ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱟᱵᱚ ᱥᱟᱱᱟᱢ ᱦᱚᱲ ᱠᱚ ᱥᱟᱶ ᱢᱤᱫ ᱠᱟᱛᱷᱟ ᱥᱮᱭᱟᱨ ᱥᱟᱱᱟᱧ ᱠᱟᱱᱟ᱾ ᱚᱱᱟ ᱫᱚ ᱱᱟᱦᱟᱜ ᱦᱩᱭᱩᱜ ᱠᱟᱱᱟ ᱵᱤᱫᱩ ᱪᱟᱸᱫᱟᱱ ᱨᱮᱱᱟᱜ ᱥᱟᱨᱟᱝᱥ᱾ ᱡᱟᱦᱟᱸ ᱞᱮᱠᱟ ᱡᱟᱦᱟᱸᱭ ᱠᱚᱜᱮ ᱤᱧᱟᱹᱜ ᱪᱮᱱᱮᱞ ᱨᱮᱱᱟᱜ ᱵᱷᱤᱰᱤᱭᱳ ᱯᱮ ᱧᱮᱞᱮᱜᱼᱟ, ᱡᱚᱛᱚ ᱦᱚᱲ ᱜᱮ ᱱᱟᱦᱟᱜ ᱡᱟᱦᱟᱸᱭ ᱠᱚᱯᱮ ᱧᱮᱞ ᱠᱮᱫ ᱛᱟᱵᱚᱱᱟ ᱵᱤᱫᱩ ᱪᱟᱸᱫᱟᱱ, ᱵᱟᱲᱟᱭ ᱠᱮᱫ ᱜᱮᱭᱟ ᱯᱮ ᱡᱮ ᱵᱤᱫᱩ ᱪᱟᱸᱫᱟᱱ ᱯᱩᱛᱷᱤ ᱨᱮᱱᱟᱜ ᱡᱟᱦᱟᱸ ᱠᱟᱹᱦᱱᱤ ᱛᱟᱦᱮᱸ ᱠᱟᱱᱟ, ᱵᱟᱵᱟᱨᱭᱳ ᱡᱚᱠᱷᱮᱡ ᱠᱟᱛᱮ ᱚᱱᱟᱧ ᱞᱟᱹᱭ ᱯᱩᱨᱟᱹᱣ ᱠᱟᱜᱼᱟ᱾ ᱟᱫᱚ ᱚᱱᱟ ᱤᱧ ᱡᱟᱦᱟᱸ ᱜᱮ ᱵᱷᱮᱜᱟᱨ ᱵᱷᱮᱜᱟᱨ ᱯᱟᱨᱴ ᱨᱮ ᱵᱮᱱᱟᱣ ᱟᱠᱟᱱ ᱛᱟᱦᱮᱱ, ᱚᱱᱟ ᱢᱤᱫᱴᱟᱝ ᱵᱷᱤᱰᱤᱭᱳ ᱨᱮ ᱫᱚᱦᱚ ᱥᱟᱱᱟᱧ ᱠᱟᱱ ᱜᱮᱭᱟ᱾ ᱤᱠᱷᱟᱹᱱ ᱡᱮᱛᱮ ᱨᱮᱦᱚᱸ ᱤᱧ ᱫᱚ ᱢᱳᱵᱟᱭᱤᱞ ᱛᱮᱜᱮᱧ ᱮᱰᱤᱴᱟ, ᱚᱱᱟ ᱠᱷᱟᱹᱛᱤᱨ ᱛᱮ ᱩᱱᱟᱹᱝ ᱢᱟᱨᱟᱝᱟᱜ ᱡᱟᱦᱟᱸ ᱫᱚ 4 ᱜᱷᱚᱱᱴᱟ ᱜᱟᱱ ᱨᱮᱱᱟᱜ ᱵᱷᱤᱰᱤᱭᱳ ᱦᱩᱭᱩᱜᱼᱟ, ᱚᱱᱟ ᱱᱚᱣᱟ ᱢᱳᱵᱟᱭᱤᱞ ᱛᱮ ᱮᱰᱤᱴᱤᱝ ᱵᱟᱭ ᱜᱟᱱᱚᱜ ᱠᱟᱱᱟ᱾ ᱛᱚᱵᱮ ᱛᱟᱭᱚᱢ ᱫᱟᱨᱟᱢᱤᱧ ᱧᱮᱞᱟ, ᱚᱱᱟ ᱡᱩᱫᱤ ᱢᱤᱫᱴᱟᱝ ᱵᱷᱤᱰᱤᱭᱳ ᱨᱮ ᱟᱹᱜᱩ ᱫᱟᱲᱮᱭᱟᱜ ᱟᱹᱧ, ᱮᱱᱠᱷᱟᱱ ᱫᱚ ᱚᱱᱟ ᱦᱚᱸ ᱢᱤᱫᱴᱟᱝ ᱵᱷᱤᱰᱤᱭᱳ ᱨᱮ ᱫᱚᱦᱚ ᱠᱟᱜ ᱠᱷᱟᱱ ᱫᱚ ᱡᱟᱦᱟᱸᱭ ᱠᱚ ᱱᱚᱣᱟ ᱠᱚᱨᱮ ᱠᱷᱚᱱ ᱠᱚ ᱪᱮᱫᱚᱜᱼᱟ, ᱩᱱᱠᱩ ᱯᱟᱱᱛᱮ ᱵᱟᱝ ᱦᱩᱭ ᱟᱠᱚᱣᱟ ᱟᱨ ᱢᱤᱫᱴᱟᱝ ᱵᱷᱤᱰᱤᱭᱳ ᱠᱷᱚᱱ ᱠᱚ ᱧᱮᱞ ᱫᱟᱲᱮᱭᱟᱜᱼᱟ᱾ ᱛᱚᱵᱮ ᱩᱱᱟᱹᱜ ᱯᱟᱨᱴ ᱯᱟᱨᱴ ᱠᱟᱛᱮ ᱵᱷᱤᱰᱤᱭᱳᱧ ᱵᱮᱱᱟᱣ ᱠᱮᱜᱼᱟ, ᱚᱱᱟᱨᱮ ᱢᱤᱫ ᱫᱷᱟᱣ ᱛᱮᱢᱟ ᱱᱟᱦᱟᱜ ᱚᱠᱚᱭ ᱦᱚᱸ ᱵᱟᱝᱵᱚᱱ ᱧᱮᱞ ᱫᱟᱲᱮ ᱠᱟᱣᱫᱟ᱾ ᱟᱨ ᱛᱟᱭᱚᱢ ᱫᱟᱨᱟᱢ ᱚᱱᱟ ᱰᱮᱥᱠᱨᱤᱯᱥᱚᱱ ᱠᱚᱨᱮ ᱦᱚᱸ ᱢᱤᱫᱴᱟᱝ ᱛᱟᱭᱚᱢ ᱢᱤᱫᱴᱟᱝ ᱚᱱᱟ ᱨᱮᱱᱟᱜ ᱞᱤᱝᱠ ᱤᱧ ᱫᱚᱦᱚ ᱠᱟᱜᱼᱟ᱾ ᱟᱨ ᱛᱮᱦᱮᱧ ᱱᱚᱰᱮ ᱚᱱᱟ ᱵᱤᱫᱩ ᱪᱟᱸᱫᱟᱱ ᱜᱟᱭᱟᱱ ᱨᱮᱱᱟᱜ ᱥᱟᱨᱟᱝᱥ ᱠᱷᱟᱴᱚ ᱢᱟᱪᱷᱟᱛᱮ, ᱡᱟᱦᱟᱸ ᱫᱚ ᱱᱟᱜ ᱢᱚᱴᱟᱢᱩᱴᱤ ᱛᱟᱦᱮᱱ ᱠᱟᱱ ᱛᱟᱵᱚᱱᱟ ᱠᱟᱹᱦᱱᱤ ᱨᱮᱱᱟᱜ ᱡᱟᱭ ᱛᱮᱫ, ᱚᱱᱟ ᱤᱧ ᱱᱚᱰᱮᱧ ᱞᱟᱹᱭ ᱟᱵᱚᱱᱟ᱾ ᱡᱟᱦᱟᱸ ᱞᱮᱠᱟ ᱠᱟᱹᱦᱱᱤ ᱠᱚᱨᱮ ᱠᱷᱚᱱ ᱵᱚᱱ ᱟᱸᱡᱚᱢ ᱠᱟᱛᱮ ᱵᱚᱱ ᱵᱟᱲᱟᱭ ᱠᱮᱫ ᱜᱮᱭᱟ ᱥᱮ ᱯᱚᱛᱚᱵ ᱯᱩᱛᱷᱤ ᱠᱚᱨᱮ ᱠᱷᱚᱱ ᱯᱟᱲᱦᱟᱣ ᱠᱟᱛᱮ ᱵᱚᱱ ᱵᱟᱲᱟᱭ ᱟᱠᱟᱫ ᱜᱮᱭᱟ ᱡᱮ ᱵᱤᱫᱩ ᱪᱟᱸᱫᱟᱱ ᱜᱟᱭᱟᱱ ᱯᱩᱛᱷᱤ ᱫᱚ ᱱᱟᱦᱟᱜ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱟᱡᱟᱜ ᱠᱟᱛᱷᱟ ᱠᱷᱚᱱ ᱜᱮ ᱵᱟᱲᱟᱭᱚᱜᱼᱟ, ᱚᱱᱟ ᱯᱚᱛᱚᱵ ᱨᱮ ᱢᱤᱫ ᱥᱟᱦᱴᱟ ᱨᱮ ᱚᱞ ᱟᱠᱟᱫᱼᱟᱭ, ᱚᱱᱟ ᱠᱷᱚᱱ ᱜᱮ ᱵᱟᱲᱟᱭᱚᱜᱼᱟ ᱡᱮ ᱵᱤᱫᱩ ᱪᱟᱸᱫᱟᱱ ᱵᱚᱸᱜᱟ ᱡᱟᱦᱟᱸᱭ ᱱᱟᱦᱟᱜ, ᱩᱱᱠᱤᱱ ᱫᱚ ᱟᱡᱟᱜ ᱚᱱᱟ ᱜᱟᱭᱟᱱ ᱨᱤᱱ ᱠᱮᱨᱮᱠᱴᱟᱨᱥ ᱫᱚᱠᱤᱱ ᱵᱟᱝ ᱠᱟᱱᱟ᱾ ᱟᱡ ᱛᱤᱱ ᱡᱚᱦᱚᱜ ᱚᱱᱟ ᱚᱠᱛᱚ ᱨᱮ ᱛᱟᱦᱮᱸ ᱠᱟᱱᱟᱭ, ᱚᱱᱟ ᱵᱮᱲᱟ ᱨᱮ ᱡᱟᱦᱟᱸᱭ ᱜᱟᱹᱠᱷᱩᱲ ᱜᱚᱢᱠᱮ ᱠᱚᱠᱚ ᱛᱟᱦᱮᱸ ᱠᱟᱱᱟ, ᱩᱱᱠᱩ ᱠᱚᱴᱷᱮᱱ ᱠᱷᱚᱱ ᱵᱤᱫᱩ ᱪᱟᱸᱫᱟᱱ ᱵᱚᱸᱜᱟ ᱤᱫᱤ ᱠᱟᱛᱮ ᱟᱡ ᱮ ᱟᱸᱡᱚᱢ ᱟᱠᱟᱫ ᱛᱟᱦᱮᱱ, ᱡᱟᱦᱟᱸ ᱫᱚ ᱱᱟᱦᱟᱜ ᱢᱤᱫᱴᱟᱝ ᱥᱟᱦᱴᱟ ᱨᱮ ᱚᱞ ᱟᱠᱟᱱᱟ᱾ ᱟᱨ ᱚᱱᱟ ᱵᱤᱫᱩ ᱪᱟᱸᱫᱟᱱ ᱜᱟᱭᱟᱱ ᱟᱸᱡᱚᱢ ᱠᱟᱛᱮ ᱟᱡ ᱟᱹᱰᱤ ᱡᱳᱨᱮ ᱤᱱᱥᱯᱟᱭᱨᱮᱥᱚᱱ ᱞᱮᱱ ᱛᱟᱦᱮᱱᱚᱜ᱾ ᱟᱨ ᱡᱟᱦᱟᱸ ᱠᱷᱟᱹᱛᱤᱨ ᱛᱮ ᱩᱱᱠᱤᱱ ᱵᱚᱸᱜᱟ ᱤᱫᱤ ᱠᱟᱛᱮ ᱥᱮ ᱩᱱᱠᱤᱱ ᱵᱚᱸᱜᱟ ᱪᱮᱛᱟᱱ ᱨᱮ ᱱᱚᱣᱟ ᱢᱤᱫᱴᱟᱝ ᱜᱟᱭᱟᱱᱮ ᱚᱞ ᱛᱚᱞ ᱞᱮᱫ ᱛᱟᱦᱮᱱᱚᱜ᱾ ᱚᱱᱟ ᱫᱚ ᱱᱟᱦᱟᱜ ᱚᱱᱟ ᱵᱤᱫᱩ ᱪᱟᱸᱫᱟᱱ ᱜᱟᱭᱟᱱ ᱯᱩᱛᱷᱤ ᱨᱮᱦᱚᱸ ᱚᱞ ᱟᱠᱟᱱ ᱜᱮᱭᱟ, ᱡᱟᱦᱟᱸ ᱠᱷᱟᱹᱛᱤᱨ ᱚᱱᱟᱨᱮ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ ᱚᱱᱟ ᱜᱟᱭᱟᱱ ᱨᱮ, ᱟᱹᱰᱤᱜᱟᱱ ᱦᱚᱲᱟᱜ ᱧᱩᱛᱩᱢ ᱜᱮ ᱟᱡ ᱟᱹᱭᱢᱟᱱ ᱠᱚᱛᱮ ᱚᱞ ᱟᱠᱟᱫ ᱛᱟᱦᱮᱱᱮ᱾ ᱟᱨ ᱱᱚᱰᱮ ᱱᱟᱦᱟᱜ ᱚᱱᱟ ᱦᱚᱸᱭ ᱚᱞ ᱟᱠᱟᱫ ᱜᱮᱭᱟ ᱡᱮ ᱵᱤᱫᱩ ᱪᱟᱸᱫᱟᱱ, ᱠᱟᱞᱭᱟᱱ ᱟᱨ ᱫᱷᱤᱜᱤᱡ, ᱱᱩᱠᱩ ᱠᱚᱫᱚ ᱩᱱᱠᱩ ᱢᱟᱱᱮ ᱢᱟᱨᱮ ᱧᱩᱛᱩᱢ ᱠᱟᱱᱟ, ᱡᱟᱦᱟᱸ ᱫᱚ ᱟᱡ ᱫᱚ ᱵᱟᱭ ᱮᱢ ᱟᱠᱟᱫᱼᱟ᱾ ᱟᱡ ᱦᱟᱸᱜ ᱚᱠᱟᱨᱮ ᱟᱸᱡᱚᱢ ᱞᱮᱫᱼᱟᱭ ᱥᱮᱫᱟᱭ ᱠᱟᱹᱦᱱᱤ ᱦᱚᱛᱮ ᱛᱮ ᱥᱮ ᱪᱮᱫ ᱞᱮᱠᱟ ᱚᱠᱟᱨᱮ ᱟᱸᱡᱚᱢ ᱞᱮᱫ ᱛᱟᱦᱮᱱᱮ, ᱚᱱᱟ ᱫᱚ ᱚᱱᱟ ᱢᱟᱨᱮ ᱧᱩᱛᱩᱢ ᱜᱮ ᱠᱟᱱᱟ᱾ ᱤᱱᱟᱹ ᱛᱟᱭᱚᱢ ᱟᱨ ᱡᱟᱦᱟᱸ ᱜᱮ ᱠᱩᱲᱤ ᱠᱚ ᱠᱚᱲᱟ ᱠᱚ ᱢᱮᱱᱟᱜ ᱟᱠᱟᱫ ᱠᱚᱣᱟ, ᱦᱟᱲᱟᱢ ᱠᱚ ᱜᱤᱫᱽᱨᱟᱹ ᱠᱚ, ᱚᱱᱟ ᱫᱚ ᱱᱟᱦᱟᱜ ᱟᱡ ᱟᱡᱟᱜ ᱜᱟᱭᱟᱱ ᱨᱮᱱᱟᱜ ᱦᱚᱲᱟᱜ ᱧᱩᱛᱩᱢ ᱞᱮᱠᱟᱛᱮ ᱚᱱᱟ ᱫᱚᱭ ᱫᱚᱦᱚ ᱟᱠᱟᱫᱼᱟ᱾ ᱱᱚᱣᱟ ᱦᱚᱸ ᱚᱱᱟ ᱯᱩᱛᱷᱤ ᱨᱮ ᱚᱞ ᱟᱠᱟᱱᱟ᱾ ᱟᱫᱚ ᱱᱚᱣᱟ ᱜᱟᱭᱟᱱ ᱨᱮᱱᱟᱜ ᱥᱟᱨᱟᱝᱥᱚ ᱫᱚ ᱪᱮᱫ ᱠᱟᱱᱟ? ᱚᱱᱟ ᱵᱮᱲᱟ ᱨᱮ ᱢᱤᱫ ᱴᱚᱴᱷᱟ ᱨᱮ ᱵᱟᱨᱭᱟ ᱟᱹᱛᱩ ᱛᱟᱦᱮᱸ ᱠᱟᱱᱟ, ᱡᱟᱦᱟᱸ ᱞᱮᱠᱟ ᱱᱟᱦᱟᱜ ᱟᱵᱚ ᱵᱚᱱ ᱵᱟᱲᱟᱭᱟ, ᱢᱤᱫᱴᱟᱝ ᱫᱚ ᱪᱟᱹᱭᱜᱟᱲ ᱟᱨ ᱢᱤᱫᱴᱟᱝ ᱫᱚ ᱢᱟᱱᱜᱟᱲ᱾ ᱟᱫᱚ ᱯᱩᱭᱞᱩ ᱫᱚ ᱚᱱᱟ ᱴᱚᱴᱷᱟ ᱨᱮ ᱪᱟᱹᱭᱜᱟᱲ ᱦᱚᱲ ᱜᱮᱠᱚ ᱛᱟᱦᱮᱸ ᱠᱟᱱᱟ, ᱤᱠᱷᱟᱹᱱ ᱛᱟᱭᱚᱢ ᱛᱮ ᱚᱱᱟ ᱴᱚᱴᱷᱟ ᱨᱮ ᱢᱟᱱᱜᱟᱲ ᱢᱮᱱᱛᱮ ᱢᱤᱫᱴᱟᱝ ᱟᱹᱛᱩ ᱠᱚ ᱛᱷᱟᱯᱚᱱ ᱠᱮᱫ ᱛᱮ, ᱟᱫᱚ ᱩᱱᱠᱩ ᱢᱟᱱᱜᱟᱲ ᱨᱮᱱ ᱦᱚᱲ ᱫᱚ ᱱᱩᱠᱩ ᱪᱟᱹᱭᱜᱟᱲ ᱨᱮᱱ ᱦᱚᱲ ᱫᱚ ᱢᱩᱪᱟᱹᱫ ᱥᱟᱱᱟ ᱠᱮᱫ ᱠᱚᱣᱟ᱾ ᱪᱮᱫᱟᱜ ᱥᱮ ᱩᱱᱠᱩ ᱫᱚ ᱫᱤᱱ ᱥᱟᱹᱨᱤ ᱜᱮ ᱟᱹᱰᱤ ᱱᱟᱯᱟᱭ ᱨᱮᱠᱚ ᱛᱟᱦᱮᱱᱟ, ᱟᱹᱰᱤ ᱨᱟᱹᱥᱠᱟᱹ ᱨᱮᱠᱚ ᱛᱟᱦᱮᱱᱟ᱾ ᱟᱫᱚ ᱚᱱᱟ ᱠᱷᱟᱹᱛᱤᱨ ᱛᱮ ᱚᱱᱟ ᱠᱚ ᱧᱮᱞ ᱠᱟᱛᱮ ᱩᱱᱠᱩ ᱢᱩᱪᱟᱹᱫ ᱠᱚ ᱞᱟᱹᱜᱤᱫ ᱠᱚ ᱨᱤᱠᱟᱹ ᱠᱮᱜᱼᱟ, ᱡᱟᱦᱟᱸ ᱠᱷᱟᱹᱛᱤᱨ ᱩᱱᱠᱩ ᱵᱷᱤᱛᱨᱤ ᱨᱮ ᱱᱮᱭᱟᱣ ᱛᱚᱠᱨᱟᱲ ᱮᱛᱚᱦᱚᱵ ᱮᱱᱟ᱾ ᱟᱫᱚ ᱛᱤᱱ ᱡᱚᱦᱚᱜ ᱩᱱᱠᱩ ᱵᱷᱤᱛᱨᱤ ᱨᱮ ᱱᱮᱭᱟᱣ ᱛᱚᱠᱨᱟᱲ ᱟᱹᱰᱤ ᱵᱟᱹᱲᱛᱤᱭᱮᱱᱟ, ᱱᱚᱣᱟ ᱡᱤᱱᱤᱥ ᱫᱚ ᱞᱤᱴᱟᱹ ᱜᱚᱸᱥᱟᱭᱮ ᱧᱮᱞᱮᱫ ᱛᱟᱦᱮᱱᱚᱜ ᱥᱮᱨᱢᱟ ᱥᱚᱨᱚᱜᱽ ᱯᱩᱨᱤ ᱠᱷᱚᱱ᱾ ᱟᱫᱚ ᱩᱱᱠᱩ ᱢᱟᱹᱱᱢᱤ ᱠᱚ ᱛᱟᱞᱟᱨᱮ ᱪᱮᱫ ᱞᱮᱠᱟᱨᱮ ᱢᱤᱫᱴᱟᱝ ᱱᱟᱯᱟᱭ ᱥᱟᱹᱜᱟᱹᱭ ᱵᱮᱱᱟᱜ ᱢᱟ, ᱚᱱᱟ ᱠᱷᱟᱹᱛᱤᱨ ᱛᱮᱜᱮ ᱵᱤᱫᱩ ᱪᱟᱸᱫᱟᱱ ᱫᱚ ᱥᱚᱨᱚᱜᱽ ᱯᱩᱨᱤ ᱨᱮᱠᱤᱱ ᱛᱟᱦᱮᱸ ᱠᱟᱱᱟ, ᱵᱚᱸᱜᱟ ᱠᱟᱱᱟ ᱠᱤᱱ, ᱵᱚᱸᱜᱟ ᱛᱤᱨᱤ ᱡᱩᱨᱤ ᱠᱟᱱᱟ ᱠᱤᱱ᱾ ᱟᱫᱚ ᱩᱱᱠᱤᱱ ᱫᱚ, ᱩᱱᱠᱤᱱ ᱦᱚᱛᱮ ᱛᱮ ᱱᱩᱠᱩᱣᱟᱜ ᱱᱚᱣᱟ ᱛᱟᱯᱟᱢ ᱱᱮᱭᱟᱣ ᱠᱷᱟᱹᱯᱟᱹᱨᱤᱭᱟᱹ ᱥᱚᱞᱦᱮ ᱞᱟᱹᱜᱤᱫ ᱮ ᱨᱤᱠᱟᱹ ᱠᱮᱫ ᱠᱷᱟᱹᱛᱤᱨ ᱛᱮ ᱱᱩᱠᱤᱱ ᱫᱚ ᱫᱷᱟᱹᱨᱛᱤ ᱯᱩᱨᱤ ᱛᱮᱭ ᱵᱷᱮᱡᱟ ᱠᱮᱫ ᱠᱤᱱᱟ ᱢᱟᱹᱱᱢᱤ ᱨᱩᱯ ᱛᱮ᱾ ᱟᱫᱚ ᱚᱱᱮ ᱠᱟᱛᱷᱟ ᱨᱮᱢᱟ ᱥᱟᱹᱨᱤ ᱜᱮᱭᱟ ᱡᱮ ᱠᱚᱲᱟ ᱦᱚᱯᱚᱱ ᱫᱚ ᱡᱟᱦᱟᱸ ᱞᱮᱠᱟ ᱜᱮ ᱫᱟᱬᱟ ᱡᱚᱝᱟᱭ, ᱩᱱᱤᱭᱟᱜ ᱫᱚ ᱢᱟᱹᱱ ᱤᱡᱽᱡᱚᱛ ᱨᱮ ᱩᱱᱟᱹᱜ ᱵᱟᱫᱷᱟ ᱵᱟᱝ ᱯᱟᱲᱟᱜᱼᱟ᱾ ᱵᱟᱭᱠᱷᱟᱱ ᱠᱩᱲᱤ ᱦᱚᱯᱚᱱ ᱫᱚ ᱱᱟᱦᱟᱜ ᱟᱹᱛᱷᱟᱹᱣᱲᱤ ᱫᱟᱬᱟ ᱵᱟᱲᱟᱭ ᱠᱷᱟᱱ ᱫᱚ ᱱᱟᱦᱟᱜ ᱚᱠᱚᱭ ᱦᱚᱸ ᱵᱟᱠᱚ ᱢᱟᱱᱟᱣ ᱵᱟᱛᱟᱣᱮᱭᱟ, ᱩᱱᱤ ᱫᱚ ᱱᱟᱦᱟᱜ ᱮᱴᱟᱜ ᱞᱮᱠᱟ ᱜᱮᱠᱚ ᱧᱮᱞᱮᱭᱟ᱾ ᱚᱱᱟ ᱠᱷᱟᱹᱛᱤᱨ ᱛᱮ ᱞᱤᱴᱟᱹ ᱜᱚᱸᱥᱟᱭ ᱪᱮᱫ ᱮ ᱪᱤᱠᱟᱹ ᱠᱮᱜᱼᱟ? ᱵᱤᱫᱩ ᱢᱟ ᱚᱱᱠᱟ ᱜᱮ ᱢᱤᱫᱴᱟᱝ ᱠᱚᱲᱟ ᱨᱩᱯ ᱨᱮ ᱟᱬᱜᱚᱭᱮᱱᱟᱭ ᱫᱷᱟᱹᱨᱛᱤ ᱯᱩᱨᱤ ᱛᱮ, ᱡᱟᱦᱟᱸ ᱨᱮᱫᱚ ᱱᱟᱦᱟᱜ ᱢᱤᱫ ᱵᱤᱨ ᱨᱮ ᱠᱟᱞᱭᱟᱱ ᱧᱩᱛᱩᱢᱟᱱᱤᱡ ᱢᱤᱫᱴᱟᱝ ᱴᱩᱣᱟᱹᱨ ᱜᱤᱫᱽᱨᱟᱹᱭ ᱧᱟᱢ ᱠᱮᱫᱮᱭᱟ᱾ ᱟᱨ ᱩᱱᱤ ᱴᱩᱣᱟᱹᱨ ᱜᱤᱫᱽᱨᱟᱹ ᱜᱮ ᱟᱡᱤᱡ, ᱢᱟᱱᱮ ᱟᱹᱰᱤ ᱫᱟᱭᱟ ᱜᱮ ᱧᱮᱞ ᱠᱮᱫᱮᱭᱟ᱾ ᱫᱟᱭᱟ ᱜᱮ ᱧᱮᱞ ᱠᱮᱫᱮ ᱠᱷᱟᱱ ᱫᱚᱭ ᱩᱱᱤ ᱫᱚ ᱟᱡᱤᱡ ᱵᱚᱠᱚ ᱵᱚᱭᱦᱟ ᱞᱮᱠᱟᱭ ᱟᱯᱱᱟᱨ ᱠᱮᱫᱮᱭᱟ ᱟᱨ ᱩᱱᱤ ᱥᱟᱶ ᱜᱮ ᱛᱟᱦᱮᱱ ᱠᱟᱱ ᱛᱟᱦᱮᱱᱚᱜ ᱮ᱾ ᱟᱨ ᱪᱟᱸᱫᱟᱱ ᱡᱟᱦᱟᱸᱭ ᱫᱚ ᱱᱟᱦᱟᱜ ᱢᱤᱫᱴᱟᱝ ᱠᱩᱲᱤ ᱦᱚᱯᱚᱱ ᱠᱟᱱᱟᱭ᱾ ᱟᱫᱚ ᱱᱩᱭ ᱢᱟ ᱚᱱᱠᱟ ᱟᱹᱛᱷᱟᱹᱣᱲᱤ ᱢᱟ ᱱᱟᱦᱟᱜ ᱵᱟᱝᱜᱮ ᱫᱷᱟᱹᱨᱛᱤ ᱯᱩᱨᱤ ᱛᱮ ᱟᱬᱜᱚᱱᱟᱭ᱾ ᱚᱱᱟ ᱠᱷᱟᱹᱛᱤᱨ ᱛᱮ ᱞᱤᱴᱟᱹ ᱜᱚᱸᱥᱟᱭᱟᱜ ᱜᱮ ᱢᱤᱫᱴᱟᱝ ᱠᱟᱦᱮᱫ ᱛᱟᱦᱮᱸ ᱠᱟᱱᱟ ᱡᱮ ᱪᱟᱹᱭᱜᱟᱲ ᱨᱤᱱᱤᱡ ᱢᱟᱹᱡᱷᱤ ᱦᱚᱯᱚᱱ ᱮᱨᱟ, ᱡᱟᱦᱟᱸ ᱫᱚ ᱱᱟᱦᱟᱜ ᱱᱚᱰᱮ ᱫᱚ ᱢᱟᱹᱡᱷᱤ ᱦᱚᱯᱚᱱ ᱮᱨᱟᱣᱟᱜ ᱧᱩᱛᱩᱢ ᱫᱚ ᱵᱟᱝᱜᱮ ᱚᱞ ᱟᱠᱟᱱᱟ᱾ ᱟᱫᱚ ᱩᱱᱤ ᱢᱟᱹᱡᱷᱤ ᱦᱚᱯᱚᱱ ᱮᱨᱟ ᱤᱱᱟᱹ ᱛᱟᱠ ᱨᱮ ᱟᱫ ᱮᱱᱟᱭ᱾ ᱚᱠᱟᱨᱮ ᱫᱟᱜ ᱨᱮ ᱟᱹᱛᱩ ᱟᱫ ᱮᱱᱟᱭ ᱥᱮ ᱚᱠᱟᱨᱮ ᱟᱫ ᱮᱱᱟᱭ, ᱟᱫ ᱮᱱᱟᱭ᱾ ᱟᱫᱚ ᱩᱱᱤ ᱢᱟᱹᱡᱷᱤ ᱦᱚᱯᱚᱱ ᱮᱨᱟᱣᱟᱜ ᱨᱩᱯ ᱛᱮ ᱪᱟᱸᱫᱟᱱ, ᱡᱟᱦᱟᱸᱭ ᱫᱚ ᱱᱟᱦᱟᱜ ᱢᱤᱫᱴᱟᱝ ᱵᱚᱸᱜᱟ ᱠᱩᱲᱤ ᱠᱟᱱᱟᱭ, ᱩᱱᱤ ᱚᱯᱮᱞ ᱮᱱᱟᱭ᱾ ᱟᱫᱚ ᱚᱯᱮᱞ ᱠᱟᱛᱮ ᱚᱱᱟ ᱴᱚᱴᱷᱟ ᱨᱮᱱᱟᱜ ᱢᱤᱫᱴᱟᱝ ᱪᱟᱸᱫᱟᱱ ᱫᱟᱨᱮ ᱵᱩᱴᱟᱹ ᱨᱮ ᱜᱤᱛᱤᱡ ᱟᱠᱟᱱ ᱛᱟᱦᱮᱱᱚᱜ ᱮ᱾ ᱟᱫᱚ ᱱᱩᱠᱤᱱ ᱪᱟᱹᱭᱜᱟᱲ ᱨᱮᱱ ᱢᱟᱹᱡᱷᱤ ᱟᱨ ᱢᱟᱹᱡᱷᱤ ᱮᱨᱟ, ᱱᱩᱠᱤᱱ ᱨᱮᱱ ᱢᱟ ᱢᱤᱫᱴᱟᱝ ᱜᱮ ᱜᱤᱫᱽᱨᱟᱹᱭ ᱛᱟᱦᱮᱸ ᱠᱟᱱ ᱛᱟᱦᱮᱱᱚᱜ, ᱠᱩᱲᱤ ᱜᱤᱫᱽᱨᱟᱹ᱾ ᱟᱫᱚ ᱩᱱᱤ ᱛᱤᱱ ᱡᱚᱦᱚᱜ ᱟᱫ ᱮᱱᱟ, ᱟᱹᱰᱤ ᱡᱳᱨ ᱠᱤᱱ ᱫᱟᱭᱟᱭᱮᱱᱟ, ᱟᱹᱰᱤ ᱡᱳᱨ ᱠᱤᱱ ᱫᱩᱠ ᱮᱱᱟ᱾ ᱟᱨ ᱡᱟᱦᱟᱸ ᱠᱷᱟᱹᱛᱤᱨ ᱛᱮ ᱵᱚᱸᱜᱟ ᱵᱩᱨᱩ ᱠᱚᱴᱷᱮᱱ ᱠᱤᱱ ᱨᱟᱜ ᱠᱮᱜᱼᱟ ᱠᱤᱱ, ᱱᱮᱦᱚᱨ ᱠᱮᱜᱼᱟ ᱠᱤᱱ, ᱟᱨ ᱟᱹᱠᱤᱱ ᱨᱮᱱ ᱡᱟᱦᱟᱸ ᱜᱮ ᱦᱚᱲ ᱠᱚ ᱛᱟᱦᱮᱸ ᱠᱟᱱᱟ, ᱩᱱᱠᱩ ᱠᱚ ᱟᱹᱠᱤᱱᱤᱡ ᱦᱚᱯᱚᱱ ᱮᱨᱟ ᱯᱟᱱᱛᱮᱭ ᱞᱟᱹᱜᱤᱫ ᱛᱮ ᱜᱚᱴᱟ ᱯᱟᱲᱟ ᱦᱚᱲ ᱠᱤᱱ ᱠᱩᱞ ᱠᱮᱫ ᱠᱚᱣᱟ᱾ ᱟᱫᱚ ᱜᱚᱴᱟ ᱯᱟᱲᱟ ᱢᱟᱹᱡᱷᱤ ᱦᱚᱯᱚᱱ ᱮᱨᱟ ᱯᱟᱱᱛᱮ ᱠᱮᱫᱮ ᱛᱟᱭᱚᱢ ᱢᱤᱫᱴᱟᱝ ᱪᱟᱸᱫᱟᱱ ᱫᱟᱨᱮ ᱵᱩᱴᱟᱹ ᱨᱮ ᱜᱤᱛᱤᱡ ᱟᱠᱟᱱᱟᱭ ᱢᱮᱱᱛᱮ ᱠᱚ ᱧᱟᱢ ᱠᱮᱫᱮᱭᱟ᱾ ᱛᱚ ᱩᱱᱤ ᱠᱩᱲᱤ ᱜᱤᱫᱽᱨᱟᱹ ᱫᱚ ᱢᱟᱹᱡᱷᱤ ᱚᱲᱟᱜ ᱠᱚ ᱤᱫᱤ ᱠᱮᱫᱮᱭᱟ᱾ ᱢᱟᱹᱡᱷᱤ ᱚᱲᱟᱜ ᱤᱫᱤ ᱠᱟᱛᱮ ᱟᱹᱰᱤ ᱜᱮᱠᱤᱱ ᱠᱩᱥᱤᱭᱮᱱᱟ᱾ ᱟᱭᱳᱼᱵᱟᱵᱟ, ᱵᱚᱸᱜᱟ ᱵᱩᱨᱩ ᱠᱚ ᱟᱨᱦᱚᱸ ᱠᱤᱱ ᱡᱚᱦᱟᱨ ᱱᱮᱦᱚᱨᱟᱫ ᱠᱚᱣᱟ ᱠᱤᱱ, ᱟᱹᱠᱤᱱᱤᱡ ᱦᱚᱯᱚᱱ ᱮᱨᱟ ᱠᱤᱱ ᱧᱟᱢ ᱨᱩᱣᱟᱹᱲ ᱟᱠᱟᱫᱮ ᱠᱷᱟᱹᱛᱤᱨ ᱛᱮ᱾ ᱟᱫᱚ ᱚᱱᱮ ᱪᱟᱸᱫᱟᱱ ᱫᱟᱨᱮ ᱵᱩᱴᱟᱹ ᱨᱮᱠᱚ ᱧᱟᱢ ᱞᱮᱫᱮ ᱠᱷᱟᱹᱛᱤᱨ ᱛᱮᱜᱮ ᱩᱱᱤ ᱠᱩᱲᱤ ᱜᱤᱫᱽᱨᱟᱹ ᱫᱚ ᱪᱟᱸᱫᱟᱱ ᱢᱮᱱᱛᱮ ᱠᱚ ᱧᱩᱛᱩᱢ ᱟᱹᱨᱩ ᱠᱮᱫᱮᱭᱟ᱾ ᱟᱫᱚ ᱱᱚᱝᱠᱟᱛᱮ ᱛᱟᱭᱚᱢ ᱫᱚ ᱟᱹᱠᱤᱱᱤᱡ ᱦᱚᱯᱚᱱ ᱮᱨᱟ ᱞᱮᱠᱟᱛᱮ ᱟᱹᱰᱤ ᱱᱟᱯᱟᱭ ᱨᱮᱜᱮᱭ ᱛᱟᱦᱮᱸᱭᱮᱱᱟ᱾ ᱟᱫᱚ ᱵᱤᱫᱩ ᱫᱚ ᱠᱟᱞᱭᱟᱱ ᱥᱟᱶ ᱮ ᱛᱟᱦᱮᱱ ᱛᱟᱦᱮᱸᱫ᱾ ᱛᱟᱭᱚᱢ ᱫᱚ ᱩᱱᱤ ᱴᱷᱮᱱ ᱠᱷᱚᱱ ᱥᱟᱦᱟ ᱠᱟᱛᱮ ᱡᱮᱛᱮ ᱨᱮᱦᱚᱸ ᱟᱡ ᱫᱚ ᱢᱟᱹᱱᱢᱤ ᱠᱚ ᱪᱮᱸᱜᱷᱟ ᱠᱚ ᱞᱟᱹᱜᱤᱫ ᱛᱮ, ᱩᱱᱠᱩ ᱪᱤᱨᱜᱟᱹᱞ ᱠᱚ ᱞᱟᱹᱜᱤᱫ ᱛᱮ, ᱥᱮ ᱩᱱᱠᱩ ᱪᱮᱫ ᱞᱮᱠᱟᱛᱮ ᱢᱤᱫᱴᱟᱝ ᱱᱟᱯᱟᱭ ᱥᱟᱹᱜᱟᱹᱭ ᱡᱚᱲᱟᱣ ᱠᱟᱛᱮ ᱠᱚ ᱛᱟᱦᱮᱱᱟ, ᱚᱱᱟ ᱞᱟᱹᱜᱤᱫ ᱛᱮ ᱥᱚᱨᱚᱜᱽᱯᱩᱨᱤ ᱠᱷᱚᱱ ᱫᱷᱟᱹᱨᱛᱤᱯᱩᱨᱤ ᱛᱮ ᱦᱮᱡ ᱟᱠᱟᱱ ᱠᱷᱟᱹᱛᱤᱨ ᱛᱮ ᱩᱱᱤ ᱫᱚ ᱢᱟᱹᱱᱢᱤ ᱚᱠᱟ ᱥᱮᱫ ᱨᱮᱱ ᱠᱚ ᱛᱟᱦᱮᱱᱟ, ᱚᱱᱛᱮ ᱦᱤᱡᱩᱜ ᱞᱟᱹᱜᱤᱫ ᱮ ᱨᱤᱠᱟᱹ ᱠᱮᱜᱼᱟ᱾ ᱛᱟᱭᱚᱢ ᱫᱚ ᱡᱷᱚᱛᱚ ᱠᱷᱚᱱ ᱯᱩᱭᱞᱩ ᱨᱮ ᱪᱟᱹᱭ ᱜᱟᱲᱮ ᱦᱤᱡᱩᱜᱼᱟ᱾ ᱟᱫᱚ ᱟᱜᱼᱥᱟᱨ ᱛᱟᱦᱮᱱ ᱛᱟᱭᱟ, ᱢᱤᱫᱴᱟᱝ ᱵᱟᱱᱟᱢ ᱛᱟᱦᱮᱱ ᱛᱟᱭᱟ ᱟᱨ ᱟᱡᱟᱜ ᱜᱟᱢᱪᱷᱟ ᱠᱚᱨᱮ, ᱞᱩᱜᱽᱲᱤ ᱠᱚᱨᱮ ᱪᱮᱫ ᱠᱚᱪᱚᱭ ᱜᱷᱮᱸᱴ ᱵᱟᱲᱟ ᱠᱟᱜ ᱠᱷᱟᱹᱛᱤᱨ ᱛᱮ ᱩᱱᱤ ᱫᱚ ᱟᱫᱚ ᱯᱟᱜᱽᱞᱟ ᱢᱮᱱᱛᱮ ᱠᱚ ᱪᱷᱟᱹᱴᱭᱟᱹᱨ ᱠᱮᱫᱮᱭᱟ᱾ ᱟᱨ ᱡᱟᱦᱟᱸ ᱨᱮᱜᱮ ᱩᱱᱤ ᱫᱚᱠᱚ ᱧᱟᱢᱮᱭᱟ, ᱟᱹᱛᱩ ᱦᱚᱲ ᱠᱚ ᱥᱮ ᱦᱚᱲ ᱠᱚ, ᱩᱱᱤ ᱫᱚ ᱵᱤᱫᱩ ᱠᱚᱝᱠᱟ ᱢᱮᱱᱛᱮ ᱠᱚ ᱢᱮᱛᱟᱭᱟ᱾ ᱟᱫᱚ ᱱᱚᱝᱠᱟ ᱱᱚᱝᱠᱟ ᱛᱮ ᱢᱟᱱᱜᱟᱲ ᱦᱚᱸᱭ ᱪᱟᱞᱟᱣ ᱮᱱᱟ ᱟᱨ ᱢᱟᱱᱜᱟᱲ ᱨᱮᱱ ᱦᱚᱲ ᱵᱤᱫᱩᱭ ᱟᱸᱡᱚᱢ ᱠᱮᱫ ᱠᱚᱣᱟ ᱡᱮ ᱩᱱᱠᱩ ᱫᱚ ᱪᱟᱹᱭᱜᱟᱲ ᱧᱮᱯᱮᱫ ᱠᱚ ᱥᱟᱯᱲᱟᱜ ᱠᱟᱱᱟ ᱢᱮᱱᱛᱮ᱾ ᱟᱫᱚ ᱚᱱᱟ ᱠᱟᱛᱷᱟ ᱟᱹᱜᱩ ᱠᱟᱛᱮ ᱟᱨᱦᱚᱸ ᱪᱟᱹᱭᱜᱟᱲᱮ ᱦᱮᱡ ᱮᱱᱟ᱾ ᱮᱱᱠᱷᱟᱱ ᱪᱟᱹᱭᱜᱟᱲ ᱨᱮ ᱩᱱᱤᱭᱟᱜ ᱠᱟᱛᱷᱟ ᱵᱟᱝ ᱠᱚ ᱟᱸᱡᱚᱢ ᱞᱮᱫᱼᱟ, ᱪᱮᱫᱟᱜ ᱥᱮ ᱩᱱᱤ ᱫᱚ ᱯᱟᱜᱽᱞᱟ ᱠᱚ ᱢᱮᱛᱟᱭᱟ ᱟᱨ ᱠᱚᱝᱠᱟ ᱜᱮᱭᱟᱭ, ᱠᱚᱝᱠᱟ ᱠᱚ ᱢᱮᱛᱟᱭ ᱛᱟᱦᱮᱱᱚᱜ᱾ ᱟᱫᱚ ᱠᱚᱝᱠᱟ ᱠᱷᱟᱹᱛᱤᱨ ᱛᱮ ᱩᱱᱤᱭᱟᱜ ᱠᱟᱛᱷᱟ ᱵᱟᱠᱚ ᱟᱸᱡᱚᱢᱟ, ᱵᱟᱠᱚ ᱟᱸᱡᱚᱢ ᱞᱮᱫᱼᱟ᱾ ᱟᱨ ᱪᱟᱹᱭᱜᱟᱲ ᱨᱮᱱ ᱦᱚᱲ ᱫᱚ ᱫᱤᱱ ᱥᱟᱨᱟ ᱜᱮ ᱯᱟᱨᱟᱵᱽ ᱯᱩᱱᱟᱹᱭ ᱨᱮ ᱥᱮ ᱮᱴᱟᱜ ᱵᱮᱲᱟ ᱨᱮᱦᱚᱸ ᱞᱟᱸᱜᱟ ᱨᱟᱲᱮᱡ ᱞᱟᱹᱜᱤᱫ ᱛᱮ ᱩᱱᱠᱩ ᱫᱚ ᱫᱤᱱ ᱥᱟᱨᱟ ᱜᱮ ᱮᱱᱮᱡ ᱥᱮᱨᱮᱧ ᱟᱠᱟ ᱠᱚ ᱛᱟᱦᱮᱱᱟ, ᱫᱚᱝ, ᱞᱟᱜᱽᱬᱮ, ᱱᱚᱣᱟ ᱠᱚ᱾ ᱟᱨᱦᱚᱸ ᱚᱠᱟ ᱡᱚᱦᱚᱜ ᱫᱚ ᱯᱟᱨᱟᱵᱽ ᱯᱩᱱᱟᱹᱭ ᱛᱟᱵᱚᱱ ᱛᱟᱦᱮᱱᱟ, ᱩᱱ ᱡᱚᱦᱚᱜ ᱩᱱᱠᱩ ᱫᱚ ᱫᱤᱱ ᱥᱟᱨᱟ ᱜᱮ ᱮᱱᱮᱡ ᱥᱮᱨᱮᱧ ᱟᱠᱟ ᱜᱮᱠᱚ ᱛᱟᱦᱮᱱᱟ, ᱮᱱᱮᱡ ᱥᱮᱨᱮᱧ ᱨᱮᱜᱮ ᱞᱟᱵᱟᱫᱷᱤᱭᱟᱹᱣ ᱠᱚ ᱛᱟᱦᱮᱱᱟ᱾ ᱟᱫᱚ ᱱᱚᱣᱟ ᱠᱚᱨᱮᱱᱟᱜ ᱛᱟᱠ ᱧᱮᱞ ᱠᱟᱛᱮ ᱜᱮ ᱢᱟᱱᱜᱟᱲ ᱨᱮᱱ ᱦᱚᱲ ᱫᱚ ᱱᱩᱠᱩ ᱧᱮᱫ ᱠᱚ ᱞᱟᱹᱜᱤᱫ ᱠᱚ ᱨᱤᱠᱟᱹᱭᱟ ᱟᱨ ᱟᱠᱚᱣᱟᱜ ᱡᱟᱦᱟᱸ ᱜᱮ ᱡᱟᱨᱟ ᱠᱤᱨᱥᱤ ᱢᱮᱱᱟᱜᱼᱟ, ᱚᱱᱟ ᱠᱚᱦᱚᱸ ᱠᱚ ᱦᱚᱫ ᱤᱫᱤ ᱛᱟᱠᱚᱣᱟ ᱟᱨ ᱥᱟᱱᱟᱢᱟᱜ ᱠᱚ ᱜᱚᱫ ᱤᱫᱤ ᱛᱟᱠᱚᱣᱟ᱾ ᱟᱫᱚ ᱤᱱᱟᱹ ᱦᱤᱞᱳᱜ ᱦᱚᱸ ᱵᱤᱫᱩᱭ ᱞᱟᱹᱭᱟᱫ ᱠᱚᱜᱮᱭᱟ ᱡᱮ ᱢᱟᱱᱜᱟᱲ ᱦᱚᱲ ᱠᱚ ᱦᱤᱡᱩᱜ ᱠᱟᱱᱟ ᱟᱯᱮ ᱥᱟᱞᱟᱜ ᱛᱟᱯᱟᱢ ᱞᱟᱹᱜᱤᱫ ᱛᱮ, ᱤᱠᱷᱟᱹᱱ ᱱᱩᱠᱩ ᱫᱚ ᱵᱟᱠᱚ ᱢᱟᱱᱟᱣ ᱞᱮᱱᱟ᱾ ᱟᱨ ᱩᱱᱠᱩ ᱠᱚ ᱦᱮᱡ ᱮᱱ ᱜᱮᱭᱟ᱾ ᱤᱠᱷᱟᱹᱱ ᱵᱤᱫᱩ ᱟᱡᱟᱜ ᱫᱟᱲᱮ ᱛᱮ ᱪᱟᱹᱭᱜᱟᱲ ᱦᱚᱲᱮ ᱵᱟᱧᱪᱟᱣ ᱞᱮᱫ ᱠᱚ ᱛᱟᱦᱮᱱᱚᱜ᱾ ᱟᱫᱚ ᱱᱚᱝᱠᱟ ᱱᱚᱝᱠᱟ ᱛᱮ ᱛᱟᱭᱚᱢ ᱫᱚ ᱪᱟᱹᱭᱜᱟᱲ ᱨᱮ ᱵᱤᱫᱩ ᱫᱚᱭ ᱛᱟᱦᱮᱸ ᱠᱟᱱᱟ ᱟᱨ ᱩᱱᱠᱩᱣᱟᱜ ᱚᱱᱟ ᱠᱤᱨᱥᱤ ᱠᱚ, ᱡᱟᱨᱟ ᱠᱚ, ᱚᱱᱟ ᱠᱚᱭ ᱡᱚᱜᱟᱣ ᱡᱚᱛᱚᱱ ᱛᱟᱦᱮᱱᱚᱜ᱾ ᱪᱮᱫᱟᱜ ᱥᱮ ᱞᱮᱛᱟᱲ ᱜᱮ ᱢᱟᱱᱜᱟᱲ ᱨᱮᱱ ᱦᱚᱲ ᱦᱮᱡ ᱠᱟᱛᱮ ᱪᱟᱹᱭᱜᱟᱲ ᱦᱚᱲᱟᱜ ᱚᱱᱟ ᱪᱟᱥᱵᱟᱥ ᱡᱟᱦᱟᱸ ᱜᱮ ᱛᱟᱠᱚ ᱛᱟᱦᱮᱱᱟ, ᱚᱱᱟ ᱠᱚᱫᱚ ᱡᱷᱚᱛᱚ ᱠᱚ ᱥᱤᱧ ᱢᱟᱨᱥᱟᱞ ᱦᱩᱭᱩᱜ ᱟᱨ ᱧᱤᱫᱟᱹ ᱦᱩᱭᱩᱜ, ᱡᱟᱦᱟᱸ ᱛᱤᱱ ᱨᱮᱜᱮ ᱚᱱᱟ ᱠᱚᱠᱚ ᱨᱟᱪᱟᱜ ᱤᱫᱤ ᱛᱟᱠᱚ ᱛᱟᱦᱮᱱᱟ᱾ ᱟᱫᱚ ᱥᱤᱧ ᱵᱮᱲᱟ ᱫᱚ ᱪᱟᱹᱭᱜᱟᱲ ᱨᱮᱱ ᱠᱚᱲᱟ ᱦᱚᱯᱚᱱ ᱠᱚ ᱦᱚᱨᱦᱚᱭ ᱛᱟᱦᱮᱱᱚᱜ, ᱤᱠᱷᱟᱹᱱ ᱧᱤᱫᱟᱹ ᱫᱚ ᱵᱟᱠᱚ ᱦᱚᱨᱦᱚ ᱫᱟᱲᱮᱭᱟᱜ ᱛᱟᱦᱮᱱ, ᱪᱮᱫᱟᱜ ᱥᱮ ᱵᱤᱨ ᱡᱟᱱᱣᱟᱨ ᱨᱮᱱᱟᱜ ᱵᱚᱛᱚᱨ ᱛᱟᱦᱮᱸ ᱠᱟᱱᱟ᱾ ᱠᱩᱞ ᱠᱚ ᱵᱟᱱᱟ ᱠᱚᱠᱚ ᱦᱤᱡᱩᱜᱼᱟ ᱟᱨ ᱡᱟᱦᱟᱸᱭ ᱧᱤᱫᱟᱹ ᱵᱮᱲᱟ ᱡᱟᱦᱟᱸᱭ ᱚᱱᱟ ᱡᱟᱨᱟ ᱠᱤᱨᱥᱤ ᱠᱚᱠᱚ ᱦᱚᱨᱦᱚᱭ ᱛᱟᱦᱮᱸᱫ, ᱩᱱᱠᱩ ᱵᱤᱨ ᱡᱟᱱᱣᱟᱨ ᱴᱷᱮᱱ ᱠᱚ ᱟᱹᱛᱠᱤᱨ ᱦᱚᱪᱚᱜ ᱛᱟᱦᱮᱸᱫ᱾ ᱟᱫᱚ ᱚᱱᱟ ᱵᱚᱛᱚᱨ ᱛᱮ ᱧᱤᱫᱟᱹ ᱫᱚ ᱵᱟᱠᱚ ᱦᱚᱨᱦᱚ ᱫᱟᱲᱮᱭᱟᱜᱼᱟ᱾ ᱟᱨ ᱱᱚᱣᱟ ᱠᱚ ᱨᱮᱱᱟᱜ ᱛᱟᱠ ᱧᱮᱞ ᱠᱟᱛᱮ ᱢᱟᱱᱜᱟᱲ ᱦᱚᱲ ᱫᱚ ᱚᱱᱟ ᱵᱮᱲᱟ ᱨᱮ ᱟᱠᱚᱣᱟᱜ ᱪᱟᱥᱵᱟᱥ ᱠᱚᱠᱚ ᱩᱴᱷᱟᱹᱣ ᱤᱫᱤ ᱛᱟᱠᱚ ᱛᱟᱦᱮᱸᱫ᱾ ᱟᱫᱚ ᱛᱤᱱ ᱡᱚᱦᱚᱜ ᱵᱤᱫᱩ ᱪᱟᱹᱭᱠᱟᱹᱲ ᱢᱟᱹᱡᱷᱤ ᱚᱲᱟᱜ ᱨᱮ ᱛᱟᱦᱮᱸ ᱠᱟᱱᱟᱭ, ᱩᱱᱤ ᱠᱚ ᱫᱟᱞ ᱜᱷᱟᱭᱚᱞ ᱞᱮᱫᱮ ᱠᱷᱟᱹᱛᱤᱨ, ᱟᱫᱚ ᱚᱱᱟ ᱵᱮᱲᱟ ᱨᱮ ᱩᱱᱤ ᱠᱚ ᱵᱤᱫᱟᱹᱭ ᱠᱟᱭ ᱠᱟᱱ ᱡᱚᱦᱚᱜ ᱪᱟᱹᱭᱜᱟᱹᱲ ᱨᱤᱱᱤᱡ ᱢᱟᱹᱡᱷᱤ ᱢᱮᱱ ᱠᱮᱜᱼᱟᱭ, "ᱥᱮᱱᱚᱜ ᱟᱢ ᱥᱮ ᱛᱟᱦᱮᱱᱟᱢ ᱟᱞᱮ ᱴᱷᱮᱱ? ᱟᱞᱮ ᱴᱷᱮᱱ ᱡᱩᱫᱤᱢ ᱛᱟᱦᱮᱱᱟ, ᱮᱱᱠᱷᱟᱱ ᱫᱚ ᱟᱞᱮᱭᱟᱜ ᱠᱤᱨᱥᱤ ᱠᱚ ᱥᱮ ᱡᱟᱨᱟ ᱠᱚ ᱦᱚᱨᱦᱚᱭ ᱛᱟᱞᱮ ᱢᱮ᱾" ᱛᱟᱭᱚᱢ ᱫᱚ ᱵᱤᱫᱩ ᱦᱚᱸᱭ ᱨᱮᱵᱮᱱ ᱮᱱᱟ, ᱪᱮᱫᱟᱜ ᱥᱮ ᱟᱡᱟᱜ ᱯᱟᱨᱯᱟᱥ ᱜᱮ ᱚᱱᱟ ᱛᱟᱦᱮᱸ ᱠᱟᱱ ᱛᱟᱭᱟ, ᱟᱡᱟᱜ ᱦᱩᱫᱤᱥ ᱜᱮ ᱚᱱᱟ ᱛᱟᱦᱮᱸ ᱠᱟᱱᱟ᱾ ᱟᱡ ᱩᱱᱠᱩ ᱦᱚᱲ ᱠᱚ ᱛᱟᱞᱟᱨᱮ ᱛᱟᱦᱮᱸ ᱠᱟᱛᱮ ᱩᱱᱠᱩ ᱦᱚᱲ ᱠᱟᱛᱷᱟᱭ ᱵᱩᱡᱷᱟᱹᱣ ᱦᱚᱪᱚ ᱠᱚᱣᱟ ᱟᱨ ᱪᱮᱫ ᱞᱮᱠᱟᱛᱮ ᱱᱟᱯᱟᱭ ᱨᱮᱠᱚ ᱛᱟᱦᱮᱱᱟ, ᱚᱱᱟ ᱨᱮᱱᱟᱜ ᱦᱚᱨᱮ ᱩᱫᱩᱜ ᱟᱠᱚᱣᱟ᱾ ᱟᱫᱚ ᱚᱱᱟ ᱠᱷᱟᱹᱛᱤᱨ ᱛᱮ ᱵᱤᱫᱩᱭ ᱨᱮᱵᱮᱱ ᱮᱱᱟ ᱩᱱᱠᱩ ᱚᱲᱟᱜ ᱨᱮ ᱛᱟᱦᱮᱸ ᱠᱟᱛᱮ ᱧᱤᱫᱟᱹ ᱫᱚ ᱚᱱᱟ ᱡᱟᱨᱟ ᱠᱚᱭ ᱦᱚᱨᱦᱚᱭ ᱛᱟᱦᱮᱱᱚᱜ᱾ ᱱᱚᱝᱠᱟ ᱱᱚᱝᱠᱟ ᱛᱮ ᱵᱤᱫᱩ ᱟᱨ ᱪᱟᱱᱫᱟᱱ ᱵᱷᱤᱛᱨᱤ ᱨᱮᱫᱚ ᱱᱟᱯᱟᱭ ᱥᱟᱹᱜᱟᱹᱭ ᱡᱚᱲᱟᱣ ᱮᱱᱟ ᱟᱨ ᱛᱤᱨᱤ ᱡᱩᱨᱤ ᱞᱮᱠᱟ ᱠᱤᱱ ᱛᱟᱦᱮᱸᱭᱮᱱᱟ, ᱵᱟᱯᱞᱟᱭᱮᱱᱟ ᱠᱤᱱ᱾ ᱟᱫᱚ ᱱᱚᱣᱟ ᱠᱟᱛᱷᱟ ᱛᱤᱱ ᱡᱚᱦᱚᱜ ᱵᱟᱹᱭ ᱵᱟᱹᱭ ᱛᱮ ᱪᱟᱹᱭᱜᱟᱲ ᱨᱤᱱ ᱢᱟᱹᱡᱷᱤ ᱥᱮ ᱪᱟᱱᱫᱟᱱ ᱨᱤᱱ ᱟᱭᱳ ᱵᱟᱵᱟ ᱠᱤᱱ ᱵᱟᱲᱟᱭ ᱠᱮᱜᱼᱟ, ᱩᱱᱠᱤᱱ ᱫᱚ ᱵᱟᱝᱠᱤᱱ ᱨᱮᱵᱮᱱ ᱞᱮᱱᱟ᱾ ᱟᱫᱚ ᱡᱟᱦᱟᱸ ᱞᱮᱠᱟᱛᱮ ᱵᱤᱫᱩ ᱟᱨ ᱪᱟᱱᱫᱟᱱ ᱠᱚ ᱪᱷᱟᱯᱲᱟᱣ ᱠᱤᱱᱟ ᱥᱮ ᱵᱤᱫᱩ ᱡᱟᱦᱟᱸ ᱞᱮᱠᱟᱛᱮ ᱠᱚ ᱞᱟᱜᱟᱭᱮᱭᱟ ᱢᱮᱱᱛᱮ ᱠᱚ ᱨᱤᱠᱟᱹ ᱠᱮᱜᱼᱟ, ᱡᱟᱦᱟᱸ ᱠᱷᱟᱹᱛᱤᱨ ᱛᱮ ᱩᱱᱠᱩ ᱟᱜ ᱥᱟᱨ ᱠᱷᱟᱱᱰᱟ ᱠᱟᱹᱯᱤ ᱥᱟᱵ ᱠᱟᱛᱮ ᱵᱤᱫᱩ ᱠᱚ ᱥᱮᱸᱫᱽᱨᱟ ᱠᱮᱫᱮᱭᱟ᱾ ᱟᱨ ᱵᱤᱫᱩ ᱠᱚ ᱥᱮᱸᱫᱽᱨᱟ ᱠᱮᱫᱮ ᱥᱟᱶ ᱥᱟᱶᱛᱮ ᱪᱟᱱᱫᱟᱱ ᱦᱚᱸ ᱵᱟᱠᱚ ᱵᱮᱥ ᱟᱫᱮᱭᱟ, ᱡᱟᱦᱟᱸ ᱠᱷᱟᱹᱛᱤᱨ ᱛᱮ ᱵᱤᱫᱩ ᱢᱟ ᱞᱟᱜᱟ ᱞᱟᱜᱟ ᱛᱮᱠᱚ ᱞᱟᱜᱟ ᱧᱤᱨ ᱠᱮᱫᱮ ᱜᱮᱭᱟ᱾ ᱟᱨ ᱪᱟᱱᱫᱟᱱ ᱦᱚᱸ ᱛᱟᱭᱚᱢ ᱫᱚ ᱚᱲᱟᱜ ᱨᱮᱫᱚ ᱵᱟᱭ ᱛᱟᱦᱮᱸ ᱞᱮᱱᱟ᱾ ᱟᱫᱚ ᱪᱟᱱᱫᱟᱱ ᱛᱤᱱ ᱡᱚᱦᱚᱜ ᱚᱲᱟᱜ ᱨᱮ ᱵᱟᱭ ᱛᱟᱦᱮᱸ ᱞᱮᱱᱟ, ᱩᱱᱤ ᱚᱲᱟᱜ ᱠᱷᱚᱱᱮ ᱩᱰᱩᱠ ᱮᱱᱟ᱾ ᱛᱟᱭᱚᱢ ᱫᱚ ᱩᱱᱤ ᱫᱚ ᱠᱟᱞᱭᱟᱱ ᱥᱟᱶ ᱮ ᱧᱟᱯᱟᱢᱟ᱾ ᱠᱟᱞᱭᱟᱱ ᱫᱤᱜᱤᱡ ᱟᱨ ᱵᱤᱨ ᱨᱮ ᱡᱟᱦᱟᱸ ᱜᱮ ᱱᱟᱜᱟ ᱦᱟᱲᱟᱢ ᱟᱨ ᱱᱟᱜᱟ ᱵᱩᱰᱷᱤ ᱠᱚᱠᱚ ᱛᱟᱦᱮᱸ ᱠᱟᱱᱟ, ᱱᱩᱠᱩ ᱠᱚ ᱥᱟᱞᱟᱜ ᱮ ᱧᱟᱯᱟᱢᱟ ᱪᱟᱱᱫᱟᱱ᱾ ᱩᱱᱠᱩ ᱠᱚ ᱥᱟᱞᱟᱜ ᱧᱟᱯᱟᱢ ᱠᱟᱛᱮ ᱪᱟᱱᱫᱟᱱᱮ ᱵᱟᱰᱟᱭ ᱧᱟᱢᱟ ᱡᱮ ᱵᱤᱫᱩ ᱫᱚ ᱢᱟᱱᱜᱟᱲ ᱨᱮ ᱢᱮᱱᱟᱭᱟ ᱱᱟᱭᱱᱚ ᱥᱟᱶ, ᱢᱟᱱᱜᱟᱲ ᱢᱟᱹᱡᱷᱤ ᱦᱚᱯᱚᱱ ᱮᱨᱟ ᱱᱟᱭᱱᱚ ᱥᱟᱶ ᱢᱮᱱᱟᱭᱟ᱾ ᱟᱫᱚ ᱩᱱᱤ ᱫᱚ ᱚᱸᱰᱮ ᱯᱟᱞᱮᱱᱚᱜ ᱢᱩᱦᱱᱤ ᱠᱟᱛᱮ ᱠᱚ ᱫᱚᱦᱚ ᱞᱮᱫᱮ ᱛᱟᱦᱮᱱᱚᱜ ᱢᱤᱫᱴᱟᱝ ᱢᱟᱱᱜᱟᱲ ᱨᱮᱱᱟᱜ ᱢᱤᱫᱴᱟᱝ ᱵᱟᱦᱟ ᱜᱟᱲ ᱨᱮ᱾ ᱱᱟᱭᱱᱚ ᱟᱨ ᱚᱱᱟ ᱱᱟᱭᱱᱚ ᱛᱟᱠᱚ ᱚᱲᱟᱜ ᱨᱤᱱᱤᱡ ᱠᱟᱹᱲᱢᱤ ᱠᱩᱲᱤ ᱫᱟᱹᱱᱜᱤ, ᱩᱱᱤ ᱥᱟᱶᱛᱮ ᱟᱨ ᱟᱹᱰᱤᱜᱟᱱ ᱟᱹᱛᱩ ᱨᱤᱱ ᱠᱩᱲᱤ ᱠᱚ ᱥᱟᱶᱛᱮ ᱵᱤᱫᱩ ᱫᱚ ᱚᱸᱰᱮ ᱛᱟᱦᱮᱱ ᱛᱟᱦᱮᱱᱚᱜ ᱮ᱾ ᱟᱨ ᱞᱮᱛᱟᱲ ᱜᱮ ᱮᱱᱮᱡ ᱥᱮᱨᱮᱧ ᱛᱟᱦᱮᱸᱫ ᱠᱚ, ᱨᱟᱹᱥᱠᱟᱹ ᱨᱚᱢᱚᱡᱽ ᱨᱮᱜᱮ ᱠᱚ ᱛᱟᱦᱮᱱ ᱛᱟᱦᱮᱸᱫ᱾ ᱟᱨ ᱱᱚᱣᱟ ᱠᱟᱛᱷᱟ ᱫᱚ ᱪᱟᱸᱫᱟᱱᱮ ᱵᱟᱰᱟᱭ ᱧᱟᱢ ᱠᱮᱜᱼᱟ᱾ ᱟᱫᱚ ᱠᱟᱞᱭᱟᱱᱮ ᱵᱷᱮᱡᱟ ᱠᱮᱫᱮᱭᱟ ᱧᱮᱞ ᱟᱹᱜᱩ ᱞᱟᱹᱜᱤᱫ ᱛᱮ᱾ ᱟᱨ ᱥᱟᱹᱨᱤᱜᱮ ᱟᱠᱚ ᱡᱟᱦᱟᱸ ᱞᱮᱠᱟ ᱠᱚ ᱩᱭᱦᱟᱹᱨᱮᱫ ᱛᱟᱦᱮᱱᱚᱜ, ᱠᱟᱛᱷᱟ ᱫᱚ ᱚᱱᱠᱟ ᱜᱮᱭᱟ᱾ ᱵᱤᱫᱩ ᱫᱚ ᱩᱱᱠᱩ ᱠᱩᱲᱤ ᱠᱚ ᱥᱟᱶ ᱚᱱᱟ ᱢᱟᱱᱜᱟᱲ ᱨᱮᱱᱟᱜ ᱵᱟᱦᱟ ᱵᱟᱜᱟᱱ ᱨᱮ ᱠᱚ ᱫᱚᱦᱚ ᱟᱠᱟᱫᱮᱭᱟ ᱟᱨ ᱟᱹᱰᱤ ᱜᱮ ᱨᱟᱹᱥᱠᱟᱹ ᱨᱚᱢᱚᱡᱽ ᱮᱱᱮᱡ ᱥᱮᱨᱮᱧ ᱨᱮ ᱢᱮᱱᱟᱜ ᱟᱠᱟᱫ ᱠᱚᱣᱟ᱾ ᱚᱱᱟ ᱵᱮᱲᱟ ᱨᱮᱦᱚᱸ ᱪᱟᱹᱭᱜᱟᱲ ᱨᱮᱱ ᱦᱚᱲ ᱫᱚ ᱞᱮᱛᱟᱲ ᱜᱮ ᱮᱱᱮᱡ ᱥᱮᱨᱮᱧ ᱨᱮ ᱞᱟᱵᱟᱫᱷᱤᱭᱟᱹᱣ ᱠᱚ ᱛᱟᱦᱮᱱᱟ᱾ ᱩᱱᱠᱩ ᱫᱚ ᱛᱤᱱ ᱨᱮᱦᱚᱸ ᱯᱟᱞᱮ ᱚᱠᱟ ᱯᱟᱦᱴᱟ ᱠᱷᱚᱱ ᱵᱟᱹᱭᱨᱤ ᱠᱚᱠᱚ ᱧᱮᱫᱮᱫ ᱵᱚᱱᱟ, ᱵᱟᱹᱭᱨᱤ ᱠᱚᱠᱚ ᱫᱟᱨᱟᱢ ᱠᱟᱱᱟ, ᱚᱱᱟ ᱫᱚ ᱵᱟᱝ ᱠᱚ ᱩᱭᱦᱟᱹᱨ ᱡᱚᱝᱟ᱾ ᱤᱠᱷᱟᱹᱱ ᱢᱟᱱᱜᱟᱲ ᱨᱮᱱ ᱦᱚᱲ ᱫᱚ ᱩᱱ ᱡᱚᱦᱚᱜ ᱦᱚᱸ ᱵᱤᱫᱩ ᱠᱚ ᱤᱫᱤ ᱠᱟᱫᱮᱭᱟ ᱟᱨ ᱵᱤᱫᱩᱣᱟᱜ ᱫᱟᱲᱮ ᱛᱮ ᱟᱨᱦᱚᱸ ᱪᱟᱹᱭᱜᱟᱲ ᱠᱚ ᱧᱮᱫ ᱨᱮᱱᱟᱜ ᱠᱚ ᱠᱩᱨᱩᱢᱩᱴᱩ ᱨᱮᱜᱮ ᱢᱮᱱᱟᱜ ᱟᱠᱟᱫ ᱠᱚᱣᱟ᱾ ᱱᱚᱣᱟ ᱠᱟᱛᱷᱟ ᱵᱟᱰᱟᱭ ᱠᱟᱛᱮ ᱠᱟᱞᱭᱟᱱ ᱪᱟᱹᱭᱜᱟᱲᱮ ᱪᱟᱞᱟᱜᱼᱟ ᱟᱨ ᱪᱟᱹᱭᱜᱟᱲ ᱪᱟᱞᱟᱣ ᱠᱟᱛᱮ ᱞᱟᱹᱭ ᱟᱠᱚᱣᱟᱭ ᱡᱮ ᱢᱟᱱᱜᱟᱲ ᱦᱚᱲ ᱟᱨᱦᱚᱸ ᱟᱯᱮ ᱥᱟᱞᱟᱜ ᱛᱟᱯᱟᱢ ᱞᱟᱹᱜᱤᱫ ᱠᱚ ᱦᱤᱡᱩᱜ ᱠᱟᱱᱟ᱾ ᱤᱠᱷᱟᱹᱱ ᱱᱩᱠᱩ ᱠᱟᱞᱭᱟᱱᱟᱜ ᱠᱟᱛᱷᱟ ᱦᱚᱸ ᱵᱟᱝ ᱠᱚ ᱵᱟᱛᱟᱣᱟ᱾ ᱟᱫᱚ ᱱᱚᱝᱠᱟᱛᱮ ᱛᱟᱭᱚᱢ ᱫᱚ ᱢᱟᱱᱜᱟᱲ ᱨᱮᱱ ᱦᱚᱲ ᱠᱚᱫᱚ ᱥᱚᱡᱽ ᱥᱟᱯᱲᱟᱣ ᱠᱟᱛᱮ ᱵᱤᱫᱩ ᱟᱹᱜᱩ ᱠᱟᱛᱮ ᱪᱟᱹᱭᱜᱟᱲ ᱠᱚ ᱧᱮᱫᱟ᱾ ᱤᱠᱷᱟᱹᱱ ᱤᱱᱟᱹ ᱞᱟᱦᱟᱨᱮ ᱪᱟᱸᱫᱟᱱ ᱱᱚᱣᱟ ᱠᱟᱛᱷᱟᱭ ᱵᱟᱲᱟᱭ ᱠᱷᱟᱱ ᱫᱚ ᱵᱤᱫᱩ ᱩᱱᱠᱩᱭ ᱜᱚᱲᱚᱣᱟᱠᱚ ᱠᱟᱱᱟ᱾ ᱟᱨ ᱩᱱᱠᱩ ᱞᱟᱹᱜᱤᱫ ᱛᱮ ᱥᱟᱹᱜᱩᱱ ᱥᱮᱸᱜᱮᱞ ᱥᱟᱨᱮ ᱟᱲᱟᱜᱮᱜᱼᱟ ᱵᱤᱫᱩ᱾ ᱱᱚᱣᱟ ᱠᱟᱛᱷᱟ ᱵᱟᱰᱟᱭ ᱠᱟᱛᱮ ᱪᱟᱸᱫᱟᱱ ᱫᱚ ᱟᱫᱚ ᱟᱹᱰᱤ ᱜᱮ ᱟᱹᱲᱤᱥᱮ ᱵᱩᱡᱷᱟᱹᱣᱟ, ᱡᱟᱦᱟᱸ ᱠᱷᱟᱹᱛᱤᱨ ᱩᱱᱤ ᱵᱤᱫᱩ ᱴᱷᱮᱱ ᱟᱡᱟᱜ ᱥᱟᱨᱮ ᱛᱮᱨᱟᱝ᱾ ᱛᱟᱭᱚᱢ ᱫᱚ ᱪᱟᱸᱫᱟᱱᱟᱜ ᱥᱟᱨ ᱵᱤᱫᱩ ᱴᱷᱮᱱ ᱧᱩᱨ ᱞᱮᱱᱠᱷᱟᱱ ᱵᱤᱫᱩ ᱫᱚ ᱱᱟᱦᱟᱜ ᱡᱟᱦᱟᱸ ᱯᱟᱞᱮ ᱢᱳᱦᱱᱤ ᱠᱟᱭ ᱛᱟᱦᱮᱱᱟ ᱠᱚ, ᱟᱫᱚ ᱚᱱᱟ ᱚᱨᱥᱚᱝ ᱫᱚ ᱚᱴᱟᱝᱚᱜᱼᱟ᱾ ᱚᱱᱟ ᱚᱨᱥᱚᱝ ᱚᱴᱟᱝ ᱞᱮᱱᱠᱷᱟᱱ ᱫᱚ ᱩᱱᱤ ᱪᱟᱸᱫᱟᱱ ᱢᱮᱱᱟᱭᱟ ᱢᱮᱱᱛᱮ ᱟᱡ ᱮ ᱴᱷᱤᱠᱟᱹ ᱧᱟᱢᱟ᱾ ᱛᱟᱭᱚᱢ ᱫᱚ ᱩᱱᱤ ᱫᱚ ᱚᱸᱰᱮ ᱠᱷᱚᱱ ᱫᱚᱭ ᱫᱟᱹᱲᱟ, ᱪᱟᱸᱫᱟᱱ ᱴᱷᱮᱱᱮ ᱥᱮᱱᱚᱜᱼᱟ᱾ ᱟᱨ ᱡᱟᱦᱟᱸ ᱞᱮᱠᱟ ᱵᱤᱫᱩ ᱱᱚᱰᱮ ᱠᱷᱚᱱᱮ ᱥᱟᱦᱟᱜᱼᱟ, ᱚᱱᱠᱟ ᱜᱮ ᱢᱟᱱᱜᱟᱲ ᱨᱮᱱ ᱦᱚᱲ ᱫᱚ ᱟᱠᱚᱣᱟᱜ ᱡᱟᱦᱟᱸ ᱢᱤᱫᱴᱟᱝ ᱫᱟᱲᱮ ᱛᱟᱦᱮᱸ ᱠᱟᱱᱟ, ᱡᱮ ᱛᱩᱯᱩ ᱨᱮ ᱦᱩᱱᱟᱹᱝ ᱠᱚ ᱫᱟᱲᱮ ᱠᱚᱜᱼᱟ, ᱚᱱᱟ ᱫᱚ ᱟᱫᱚ, ᱚᱱᱟ ᱚᱨᱥᱚᱝ ᱫᱚ ᱟᱫᱚ ᱚᱴᱟᱝ ᱮᱱᱟ᱾ ᱛᱟᱭᱚᱢ ᱫᱚ ᱩᱱᱠᱩ ᱢᱟᱱᱜᱟᱲ ᱦᱚᱲ ᱫᱚ ᱪᱟᱹᱭᱜᱟᱲ ᱦᱚᱛᱮ ᱛᱮᱠᱚ ᱦᱟᱹᱲᱤ ᱦᱚᱪᱚᱜᱼᱟ ᱥᱮᱠᱚ ᱥᱟᱵ ᱦᱚᱪᱚᱜᱼᱟ᱾ ᱟᱫᱚ ᱩᱱᱠᱩ ᱟᱨᱦᱚᱸ ᱚᱱᱟ ᱵᱮᱲᱟ ᱨᱮᱦᱚᱸ ᱢᱤᱫᱴᱟᱝ ᱟᱠᱚᱣᱟᱜ ᱯᱷᱟᱹᱥᱤᱭᱟᱹᱨ ᱠᱟᱛᱷᱟ ᱵᱟᱝ ᱜᱮᱠᱚ ᱵᱟᱹᱜᱤᱭᱟ᱾ ᱟᱨ ᱪᱟᱹᱭᱜᱟᱲ ᱨᱤᱱᱤᱡ ᱢᱟᱹᱡᱷᱤ ᱤᱱᱟᱹᱜ ᱛᱮᱫᱚ ᱱᱟᱦᱟᱜ ᱟᱡᱤᱡ ᱮᱨᱟ ᱫᱚᱭ ᱵᱚᱸᱜᱟ ᱛᱟᱞᱟ ᱠᱚᱜᱼᱟ᱾ ᱟᱫᱚ ᱢᱟᱱᱜᱟᱲ ᱨᱤᱱᱤᱡ ᱢᱟᱹᱡᱷᱤ ᱫᱚ ᱪᱮᱫ ᱮ ᱢᱮᱱᱟ, "ᱟᱢ ᱞᱟᱹᱜᱤᱫ ᱜᱮ ᱤᱧᱤᱡ ᱦᱚᱯᱚᱱ ᱮᱨᱟ ᱫᱚᱧ ᱟᱹᱜᱩ ᱟᱠᱟᱫᱮᱭᱟ᱾" ᱟᱫᱚ ᱱᱚᱝᱠᱟᱛᱮ ᱪᱟᱹᱭᱜᱟᱲ ᱨᱤᱱᱤᱡ ᱢᱟᱹᱡᱷᱤ ᱫᱚ ᱱᱟᱭᱱᱚ ᱥᱟᱶ ᱠᱚ ᱵᱟᱯᱞᱟ ᱦᱚᱪᱚᱭᱮᱭᱟ᱾ ᱮᱱᱦᱚᱸ ᱢᱟᱹᱱᱢᱤ ᱠᱚ ᱵᱤᱫᱩ ᱟᱨ ᱪᱟᱸᱫᱟᱱ ᱫᱚ ᱢᱤᱫᱴᱟᱝ ᱵᱚᱸᱜᱟ ᱠᱟᱱᱟ ᱠᱤᱱ, ᱱᱚᱣᱟ ᱠᱚ ᱵᱟᱰᱟᱭ ᱠᱮᱫ ᱨᱮᱦᱚᱸ ᱠᱚ ᱩᱱᱠᱩ ᱫᱚ ᱢᱟᱱᱟᱣ ᱵᱟᱛᱟᱣ ᱞᱟᱹᱜᱤᱫ ᱵᱟᱝ ᱠᱚ ᱨᱮᱵᱮᱱ ᱠᱟᱱᱟ᱾ ᱟᱫᱚ ᱚᱱᱟ ᱵᱮᱲᱟ ᱨᱮ ᱵᱤᱫᱩ ᱟᱨ ᱪᱟᱸᱫᱟᱱ ᱫᱚ ᱟᱹᱠᱤᱱᱟᱜ ᱡᱳᱨ ᱡᱚᱵᱚᱨ ᱛᱮ ᱪᱟᱹᱭᱜᱟᱲ ᱛᱮᱠᱤᱱ ᱦᱤᱡᱩᱜᱼᱟ᱾ ᱟᱨ ᱪᱟᱹᱭᱜᱟᱲ ᱛᱮ ᱦᱮᱡ ᱠᱟᱛᱮ ᱩᱱᱠᱩ ᱢᱟᱹᱱᱢᱤ ᱠᱚᱴᱷᱮᱱ ᱱᱚᱣᱟ ᱥᱟᱹᱨᱤ ᱠᱟᱛᱷᱟ ᱠᱚᱠᱤᱱ ᱞᱟᱹᱭᱟ᱾ ᱤᱠᱷᱟᱹᱱ ᱩᱱᱠᱩ ᱢᱟᱹᱱᱢᱤ ᱫᱚ ᱮᱱᱦᱚᱸ ᱜᱮ ᱩᱱᱠᱤᱱ ᱵᱟᱠᱚ ᱢᱟᱱᱟᱣ ᱵᱟᱛᱟᱣ ᱠᱤᱱᱟ, ᱮᱱᱦᱚᱸ ᱜᱮ ᱩᱱᱠᱤᱱ ᱠᱚ ᱞᱟᱜᱟ ᱠᱤᱱᱟ᱾ ᱟᱫᱚ ᱛᱤᱱ ᱡᱚᱦᱚᱜ ᱢᱟᱹᱱᱢᱤ ᱠᱚ ᱟᱹᱠᱤᱱᱟᱜ ᱠᱟᱛᱷᱟ ᱵᱟᱝ ᱠᱚ ᱟᱸᱡᱚᱢᱮᱜᱼᱟ ᱠᱤᱱ, ᱮᱱᱦᱚᱸ ᱜᱮ ᱵᱟᱠᱚ ᱠᱷᱟᱹᱛᱤᱨ ᱞᱮᱫ ᱠᱤᱱᱟ ᱥᱮ ᱟᱹᱠᱤᱱᱟᱜ ᱠᱟᱛᱷᱟ ᱵᱟᱠᱚ ᱟᱸᱡᱚᱢ ᱞᱮᱜᱼᱟ, ᱟᱫᱚ ᱵᱤᱫᱩ ᱟᱨ ᱪᱟᱸᱫᱟᱱ ᱫᱚ ᱟᱹᱲᱤᱥ ᱛᱮ ᱠᱤᱱ ᱪᱷᱟᱱ ᱮᱱᱟ, ᱢᱟᱱᱮ ᱫᱚ ᱥᱮᱨᱢᱟ ᱥᱚᱨᱚᱜᱽᱯᱩᱨᱤ ᱛᱮᱠᱤᱱ ᱨᱩᱣᱟᱹᱲ ᱮᱱᱟ᱾ ᱟᱫᱚ ᱱᱩᱠᱤᱱ ᱛᱤᱱ ᱡᱚᱦᱚᱜ ᱟᱹᱲᱤᱥ ᱛᱮᱠᱤᱱ ᱪᱟᱞᱟᱣ ᱠᱟᱱᱟ, ᱟᱹᱲᱤᱥ ᱛᱮᱠᱤᱱ ᱥᱮᱱ ᱥᱟᱦᱟᱭᱮᱱᱟ ᱠᱤᱱ ᱵᱤᱫᱩ ᱟᱨ ᱪᱟᱸᱫᱟᱱ, ᱮᱱᱠᱷᱟᱱ ᱫᱚ ᱚᱱᱟ ᱪᱟᱹᱭᱜᱟᱲ ᱨᱮᱫᱚ ᱟᱹᱰᱤᱜᱟᱱ ᱵᱟᱹᱲᱤᱡ ᱚᱨᱥᱚᱝ ᱧᱮᱞ ᱮᱱᱟ᱾ ᱡᱟᱦᱟᱸ ᱞᱮᱠᱟ ᱪᱮᱛᱟᱱ ᱨᱮ ᱜᱤᱫᱤ ᱠᱚ ᱢᱟᱰᱨᱟᱜ ᱠᱟᱱ ᱛᱟᱦᱮᱱᱚᱜ, ᱟᱨᱦᱚᱸ ᱱᱚᱝᱠᱟ ᱜᱮ ᱞᱮᱠᱟᱱ ᱞᱮᱠᱟᱱᱟᱜ ᱵᱟᱹᱲᱤᱡ ᱚᱨᱥᱚᱝ ᱠᱚ ᱧᱮᱞ ᱠᱮᱜᱼᱟ᱾ ᱟᱫᱚ ᱩᱱ ᱡᱚᱦᱚᱜ ᱩᱱᱠᱩ ᱠᱚ ᱵᱚᱛᱚᱨ ᱮᱱᱟ᱾ ᱵᱚᱛᱚᱨ ᱠᱟᱛᱮ ᱩᱱᱠᱩ ᱛᱟᱭᱚᱢ ᱫᱚ ᱞᱤᱴᱟᱹ ᱜᱚᱸᱥᱟᱭ ᱠᱚ ᱦᱚᱦᱚ ᱟᱫᱮᱭᱟ ᱡᱮ, "ᱟᱞᱮ ᱦᱚᱛᱮᱛᱮ ᱪᱮᱫ ᱫᱚ ᱵᱟᱹᱲᱤᱡ ᱮᱱᱟ ᱟᱨ ᱪᱮᱫᱟᱜ ᱱᱚᱣᱟ ᱠᱚ ᱚᱨᱥᱚᱝ ᱱᱚᱝᱠᱟ ᱵᱟᱹᱲᱤᱡᱟᱜ ᱞᱮ ᱧᱮᱞᱮᱜᱼᱟ? ᱢᱟ ᱟᱢᱜᱮ ᱫᱤᱥ ᱦᱩᱫᱤᱥ ᱩᱫᱩᱜ ᱟᱞᱮ ᱢᱮ᱾" ᱚᱱᱟ ᱵᱮᱲᱟ ᱨᱮ ᱟᱫᱚ ᱞᱤᱴᱟᱹ ᱜᱚᱸᱥᱟᱭ ᱚᱯᱮᱞᱚᱜᱼᱟᱭ ᱟᱨ ᱞᱤᱴᱟᱹ ᱜᱚᱸᱥᱟᱭ ᱚᱯᱮᱞ ᱠᱟᱛᱮ ᱩᱱᱠᱩ ᱥᱟᱱᱟᱢ ᱢᱟᱹᱱᱢᱤ ᱠᱚᱭ ᱢᱮᱛᱟ ᱟᱠᱚᱣᱟ ᱡᱮ, "ᱟᱯᱮ ᱢᱟᱹᱱᱢᱤ ᱠᱚ ᱪᱮᱸᱜᱷᱟ ᱯᱮ ᱞᱟᱹᱜᱤᱫ ᱛᱮ ᱵᱤᱫᱩ ᱟᱨ ᱪᱟᱸᱫᱟᱱ ᱫᱚ ᱵᱚᱸᱜᱟ ᱠᱟᱱᱟ ᱠᱤᱱ ᱟᱨ ᱩᱱᱠᱤᱱ ᱫᱚ ᱟᱯᱮ ᱪᱤᱨᱜᱟᱹᱞ ᱪᱮᱸᱜᱷᱟ ᱠᱤᱱ ᱞᱟᱹᱜᱤᱫ ᱛᱮᱜᱮ ᱱᱚᱣᱟ ᱫᱷᱟᱹᱨᱛᱤ ᱯᱩᱨᱤ ᱛᱤᱧ ᱵᱷᱮᱡᱟ ᱞᱮᱫ ᱠᱤᱱ ᱛᱟᱦᱮᱸᱫ, ᱤᱠᱷᱟᱹᱱ ᱟᱯᱮ ᱩᱱᱠᱤᱱᱟᱜ ᱠᱟᱛᱷᱟ ᱵᱟᱯᱮ ᱟᱸᱡᱚᱢ ᱟᱠᱟᱫᱼᱟ ᱟᱨ ᱩᱱᱠᱤᱱ ᱟᱹᱲᱤᱥ ᱠᱟᱛᱮ ᱠᱤᱱ ᱥᱮᱱ ᱟᱠᱟᱱᱟ, ᱚᱱᱟ ᱠᱷᱟᱹᱛᱤᱨ ᱛᱮᱜᱮ ᱟᱯᱮ ᱱᱚᱝᱠᱟ ᱵᱟᱹᱲᱤᱡ ᱚᱨᱥᱚᱝ ᱫᱚᱯᱮ ᱧᱮᱞᱮᱜᱼᱟ᱾ ᱟᱯᱮ ᱩᱱᱠᱤᱱ ᱵᱤᱫᱩ ᱟᱨ ᱪᱟᱸᱫᱟᱱ ᱢᱟᱱᱟᱣ ᱠᱤᱱ ᱯᱮ ᱟᱨ ᱵᱤᱫᱩ ᱟᱨ ᱪᱟᱸᱫᱟᱱ ᱥᱮᱵᱟ ᱠᱤᱱ ᱯᱮ, ᱮᱱᱠᱷᱟᱱ ᱫᱚ ᱩᱱᱠᱤᱱ ᱟᱯᱮ ᱫᱤᱥᱟᱹ ᱠᱤᱱ ᱩᱫᱩᱜ ᱟᱯᱮᱭᱟ ᱟᱨ ᱩᱱᱠᱤᱱᱟᱜ ᱫᱤᱥᱟᱹ ᱛᱮ ᱟᱯᱮ ᱱᱟᱯᱟᱭ ᱨᱮᱯᱮ ᱛᱟᱦᱮᱱᱟ᱾" ᱛᱟᱭᱚᱢ ᱫᱚ ᱩᱱᱠᱩ ᱢᱟᱹᱱᱢᱤ ᱠᱚ ᱞᱤᱴᱟᱹ ᱜᱚᱸᱥᱟᱭᱟᱜ ᱠᱟᱛᱷᱟ ᱠᱚ ᱟᱸᱡᱚᱢ ᱠᱮᱫ ᱠᱷᱟᱱ ᱫᱚ ᱩᱱᱤᱭᱟᱜ ᱠᱟᱛᱷᱟ ᱠᱚ ᱢᱟᱱᱟᱣ ᱵᱟᱛᱟᱣ ᱠᱮᱜᱼᱟ᱾ ᱟᱨ ᱛᱟᱭᱚᱢ ᱫᱚ ᱵᱤᱫᱩ ᱪᱟᱸᱫᱟᱱ ᱵᱚᱸᱜᱟ ᱵᱩᱨᱩ ᱵᱚᱸᱜᱟ ᱟᱹᱠᱤᱱ ᱞᱟᱹᱜᱤᱫ ᱛᱮ ᱠᱟᱞᱮᱱ ᱟᱨ ᱫᱷᱤᱜᱤᱡ ᱜᱩᱨᱩ ᱠᱚ ᱵᱮᱱᱟᱣ ᱠᱮᱫ ᱠᱤᱱᱟ ᱟᱨ ᱩᱱᱠᱤᱱᱟᱜ ᱫᱤᱥᱟᱹ ᱩᱫᱩᱜ ᱛᱮᱜᱮ ᱚᱠᱟ ᱞᱮᱠᱟ ᱵᱤᱫᱩ ᱪᱟᱸᱫᱟᱱ ᱠᱚ ᱵᱚᱸᱜᱟ ᱟᱹᱠᱤᱱᱟ, ᱚᱱᱟ ᱨᱮᱱᱟᱜ ᱫᱤᱥ ᱦᱩᱫᱤᱥ ᱩᱱᱠᱤᱱ ᱴᱷᱮᱱ ᱠᱚ ᱠᱚᱭ ᱟᱱᱟ ᱟᱨ ᱚᱱᱟ ᱞᱮᱠᱟᱛᱮ ᱵᱤᱫᱩ ᱪᱟᱸᱫᱟᱱ ᱵᱚᱸᱜᱟ ᱵᱩᱨᱩ ᱠᱚ ᱮᱛᱚᱦᱚᱵ ᱠᱮᱜᱼᱟ᱾ ᱟᱨ ᱤᱱᱟᱹ ᱦᱤᱞᱳᱜ ᱠᱷᱚᱱ ᱛᱟᱭᱚᱢ ᱫᱚ ᱩᱱᱠᱩ ᱥᱟᱱᱟᱢ ᱢᱟᱹᱱᱢᱤ ᱠᱚ ᱱᱟᱯᱟᱭ ᱨᱮᱜᱮ ᱠᱚ ᱛᱟᱦᱮᱸᱭᱮᱱᱟ᱾ ᱟᱨ ᱱᱚᱜᱼᱚᱭ ᱱᱚᱝᱠᱟ ᱱᱚᱰᱮ ᱠᱷᱟᱴᱚ ᱢᱟᱪᱷᱟ ᱛᱤᱧ ᱞᱟᱹᱭᱟᱫ ᱯᱮᱭᱟ, ᱟᱹᱰᱤᱜᱟᱱ ᱜᱮ ᱚᱱᱟ ᱛᱟᱞᱟᱨᱮ ᱵᱟᱹᱜᱤ ᱠᱟᱣ ᱟᱹᱧ, ᱡᱟᱦᱟᱸ ᱞᱮᱠᱟ ᱮᱱᱮᱡ ᱥᱮᱨᱮᱧ ᱦᱩᱭᱩᱜ ᱥᱮ ᱟᱨᱦᱚᱸ ᱞᱮᱠᱟᱱ ᱞᱮᱠᱟᱱ ᱠᱟᱛᱷᱟ ᱛᱟᱞᱟᱨᱮ ᱛᱟᱦᱮᱸ ᱫᱚ ᱦᱩᱭᱮᱱ ᱜᱮᱭᱟ᱾ ᱤᱠᱷᱟᱹᱱ ᱤᱧ ᱫᱚ ᱵᱤᱫᱩ ᱪᱟᱸᱫᱟᱱ ᱪᱮᱫ ᱨᱮᱱᱟᱜ ᱠᱤᱱ ᱚᱯᱮᱞ ᱞᱮᱱᱟ, ᱪᱮᱫ ᱠᱷᱟᱹᱛᱤᱨ ᱠᱤᱱ ᱚᱯᱮᱞ ᱞᱮᱱᱟ, ᱚᱱᱟ ᱨᱮᱱᱟᱜ ᱠᱟᱛᱷᱟ ᱜᱮ ᱱᱟᱦᱟᱜ ᱱᱚᱰᱮᱧ ᱞᱟᱹᱭᱟᱫ ᱵᱚᱱᱟ᱾ ᱟᱫᱚ ᱱᱚᱜᱼᱚᱭ ᱱᱚᱝᱠᱟ, ᱱᱚᱣᱟ ᱢᱟ ᱱᱟᱦᱟᱜ ᱵᱤᱫᱩ ᱪᱟᱸᱫᱟᱱ ᱨᱮᱱᱟᱜ ᱢᱤᱫᱴᱟᱝ ᱜᱟᱭᱟᱱ ᱠᱟᱛᱷᱟ ᱵᱚᱱ ᱟᱸᱡᱚᱢ ᱠᱮᱜᱼᱟ, ᱥᱮ ᱜᱟᱭᱟᱱ ᱨᱮᱱᱟᱜ ᱢᱤᱫᱴᱟᱝ ᱠᱟᱹᱦᱱᱤ ᱵᱚᱱ ᱟᱸᱡᱚᱢ ᱠᱮᱜᱼᱟ᱾ ᱚᱱᱟ ᱵᱮᱲᱟ ᱨᱮ, ᱚᱠᱟ ᱵᱮᱲᱟ ᱨᱮ ᱯᱟᱞᱮ ᱪᱚ ᱱᱚᱣᱟ ᱫᱚ ᱥᱟᱹᱨᱤ ᱜᱮ ᱛᱟᱦᱮᱸ ᱠᱟᱱᱟ, ᱡᱟᱦᱟᱸ ᱫᱚ ᱜᱩᱨᱩ ᱜᱚᱢᱠᱮ ᱢᱤᱫᱴᱟᱝ ᱜᱟᱭᱟᱱ ᱯᱚᱛᱚᱵ ᱞᱮᱠᱟᱛᱮ ᱚᱞ ᱥᱚᱫᱚᱨ ᱟᱠᱟᱫᱼᱟ᱾ ᱟᱫᱚ ᱱᱚᱣᱟ ᱡᱤᱱᱤᱥ ᱡᱩᱫᱤ ᱵᱚᱱ ᱧᱮᱞᱟ, ᱱᱚᱣᱟ ᱫᱚ ᱥᱮᱫᱟᱭ ᱦᱩᱭᱩᱜ ᱥᱮ ᱱᱤᱛᱚᱜ ᱦᱩᱭᱩᱜ, ᱟᱵᱚ ᱥᱟᱶᱛᱟ ᱨᱮᱦᱚᱸ ᱟᱹᱰᱤ ᱵᱟᱹᱲᱛᱤ ᱜᱮ ᱧᱮᱞᱚᱜᱼᱟ᱾ ᱪᱮᱫᱟᱜ ᱥᱮ ᱟᱵᱚ ᱥᱟᱶᱛᱟ ᱨᱮᱦᱚᱸ ᱚᱱᱠᱟ ᱟᱹᱰᱤᱜᱟᱱ ᱦᱚᱲ ᱢᱮᱱᱟᱜ ᱟᱠᱟᱫ ᱠᱚᱣᱟ, ᱡᱟᱦᱟᱸᱭ ᱠᱚᱫᱚ ᱡᱟᱱᱟᱢ ᱛᱚᱨᱟ ᱠᱷᱚᱱ ᱥᱮ ᱦᱟᱨᱟ ᱛᱚᱨᱟᱜ ᱠᱷᱚᱱ ᱥᱟᱶᱛᱟ ᱞᱟᱹᱜᱤᱫ ᱠᱚ ᱟᱹᱴᱩ ᱯᱟᱹᱴᱩᱜᱼᱟ᱾ ᱥᱟᱶᱛᱟ ᱨᱮ ᱱᱚᱣᱟ ᱵᱟᱝ ᱜᱟᱱ ᱞᱮᱱᱟ, ᱥᱟᱶᱛᱟ ᱨᱮ ᱦᱟᱱᱟ ᱵᱟᱝ ᱜᱟᱱ ᱞᱮᱱᱟ, ᱥᱟᱶᱛᱟ ᱨᱮ ᱱᱚᱝᱠᱟ ᱦᱩᱭ ᱠᱚᱜ ᱠᱷᱟᱱ ᱱᱟᱯᱟᱭ ᱠᱚᱜᱼᱟ, ᱱᱚᱣᱟ ᱵᱚᱱ ᱱᱚᱝᱠᱟ ᱞᱮᱠᱷᱟᱱ ᱟᱵᱚ ᱢᱟᱲᱟᱝ ᱛᱮᱵᱚ ᱞᱟᱦᱟ ᱠᱚᱜᱼᱟ, ᱱᱚᱣᱟ ᱵᱚ ᱠᱟᱹᱢᱤ ᱞᱮᱠᱷᱟᱱ ᱢᱟᱲᱟᱝ ᱛᱮᱵᱚ ᱞᱟᱦᱟ ᱠᱚᱜᱼᱟ᱾ ᱟᱠᱚ ᱠᱚ ᱠᱟᱹᱢᱤ ᱥᱟᱶ ᱥᱟᱶᱛᱮ ᱮᱴᱟᱜ ᱦᱚᱲ ᱠᱚ ᱪᱮᱸᱜᱷᱟ ᱪᱤᱨᱜᱟᱹᱞ ᱠᱚ ᱞᱟᱹᱜᱤᱫ ᱠᱚ ᱫᱤᱥᱟᱹᱭᱟ, ᱥᱮ ᱩᱱᱠᱩ ᱫᱮᱞᱟ ᱟᱠᱚᱣᱟ ᱠᱚ, ᱫᱮᱞᱟ ᱱᱚᱣᱟ ᱵᱚᱱ ᱠᱟᱹᱢᱤᱭᱟ, ᱫᱮᱞᱟ ᱦᱟᱱᱟ ᱵᱚᱱ ᱠᱟᱹᱢᱤᱭᱟ᱾ ᱤᱠᱷᱟᱹᱱ ᱟᱵᱚ ᱥᱟᱶᱛᱟ ᱨᱮᱱ ᱦᱚᱲ ᱫᱚ ᱩᱱᱠᱩ ᱡᱟᱦᱟᱸᱭ ᱠᱚ ᱥᱟᱶᱛᱟ ᱞᱟᱹᱜᱤᱫ ᱠᱚ ᱟᱹᱴᱩ ᱯᱟᱹᱴᱩᱜᱼᱟ ᱥᱮ ᱥᱟᱶᱛᱟ ᱞᱟᱹᱜᱤᱫ ᱠᱚ ᱠᱟᱹᱢᱤᱭᱟ, ᱩᱱᱠᱩ ᱠᱚᱫᱚ ᱩᱱᱟᱹᱝ ᱵᱟᱝᱵᱚᱱ ᱢᱟᱱᱟᱣ ᱵᱟᱛᱟᱣ ᱠᱚᱣᱟ᱾ ᱵᱟᱵᱚ ᱢᱟᱱᱟᱣ ᱵᱟᱛᱟᱣ ᱠᱚᱣᱟ ᱥᱮ ᱩᱱᱠᱩᱣᱟᱜ ᱠᱟᱛᱷᱟ ᱦᱚᱸ ᱵᱟᱝ ᱟᱸᱡᱚᱢ ᱥᱟᱱᱟ ᱵᱚᱱᱟ᱾ ᱡᱟᱦᱟᱸ ᱞᱮᱠᱟ ᱵᱤᱫᱩ ᱪᱟᱸᱫᱟᱱ ᱠᱤᱱ ᱦᱮᱡ ᱞᱮᱱ ᱛᱟᱦᱮᱱᱚᱜ ᱢᱟᱹᱱᱢᱤ ᱠᱚ ᱪᱮᱸᱜᱷᱟ ᱪᱤᱨᱜᱟᱹᱞ ᱠᱚ ᱞᱟᱹᱜᱤᱫ ᱛᱮ, ᱟᱨ ᱟᱹᱠᱤᱱ ᱦᱚᱸ ᱠᱤᱪᱷᱩ ᱠᱟᱹᱢᱤ ᱥᱟᱱᱟᱭᱮᱫ ᱠᱤᱱ ᱛᱟᱦᱮᱱ, ᱚᱱᱟ ᱥᱟᱶᱛᱮ ᱦᱚᱲ ᱠᱚ ᱪᱮᱫ ᱞᱮᱠᱟ ᱛᱮᱠᱤᱱ ᱪᱮᱸᱜᱷᱟ ᱪᱤᱨᱜᱟᱹᱞ ᱠᱚᱣᱟ᱾ ᱚᱱᱟ ᱵᱮᱲᱟ ᱨᱮ ᱩᱱᱠᱩ ᱵᱟᱨ ᱜᱟᱲ ᱨᱮᱱ ᱦᱚᱲ ᱵᱷᱤᱛᱨᱤ ᱨᱮ ᱡᱟᱦᱟᱸ ᱢᱤᱫᱴᱟᱝ ᱵᱟᱝ ᱜᱟᱯᱟᱱ ᱛᱟᱦᱮᱸ ᱠᱟᱱᱟ, ᱩᱱᱠᱩ ᱪᱮᱫ ᱞᱮᱠᱟ ᱛᱮᱠᱚ ᱜᱟᱯᱟᱱᱟ, ᱚᱱᱟ ᱢᱤᱫᱴᱟᱝ ᱟᱹᱠᱤᱱᱟᱜ ᱨᱤᱠᱟᱹ ᱛᱟᱦᱮᱸ ᱠᱟᱱᱟ᱾ ᱤᱠᱷᱟᱹᱱ ᱢᱟᱹᱱᱢᱤ ᱠᱚ ᱵᱟᱠᱚ ᱟᱸᱡᱚᱢ ᱞᱮᱜᱼᱟ᱾ ᱩᱱ ᱵᱷᱳᱨ ᱵᱟᱠᱚ ᱟᱸᱡᱚᱢ ᱞᱮᱜᱼᱟ᱾ ᱟᱹᱠᱤᱱ ᱫᱷᱟᱹᱨᱛᱤ ᱯᱩᱨᱤ ᱦᱮᱡ ᱠᱟᱛᱮ ᱠᱤᱱ ᱨᱩᱣᱟᱹᱲ ᱨᱮᱠᱤᱱ ᱨᱩᱣᱟᱹᱲᱮᱱᱟ, ᱤᱠᱷᱟᱹᱱ ᱟᱹᱠᱤᱱᱟᱜ ᱠᱟᱛᱷᱟ ᱜᱮ ᱵᱟᱝ ᱠᱚ ᱟᱸᱡᱚᱢ ᱞᱮᱜᱼᱟ᱾ ᱟᱨ ᱤᱱᱟᱹ ᱛᱟᱭᱚᱢ ᱞᱤᱴᱟᱹ ᱜᱚᱸᱥᱟᱭ ᱦᱮᱡ ᱠᱟᱛᱮ ᱢᱟᱹᱱᱢᱤ ᱠᱚ ᱵᱩᱡᱷᱟᱹᱣᱟᱫ ᱠᱚᱣᱟ ᱩᱱᱠᱤᱱᱟᱜ ᱢᱮᱱᱮᱛ, ᱩᱱᱠᱤᱱᱟᱜ ᱜᱚᱱᱚᱝ ᱪᱮᱫ, ᱚᱱᱟ ᱠᱟᱛᱷᱟᱭ ᱵᱩᱡᱷᱟᱹᱣᱟᱫ ᱠᱚ ᱯᱚᱨᱮ ᱜᱮ ᱢᱟᱹᱱᱢᱤ ᱩᱱᱠᱤᱱ ᱠᱚ ᱢᱟᱱᱟᱣ ᱵᱟᱛᱟᱣ ᱠᱮᱫ ᱠᱤᱱᱟ᱾ ᱱᱚᱝᱠᱟ ᱜᱮ ᱟᱵᱚ ᱥᱟᱶᱛᱟ ᱨᱮᱦᱚᱸ ᱟᱹᱰᱤ ᱦᱚᱲ ᱥᱟᱶᱛᱟ ᱨᱮᱱᱟᱜ ᱟᱹᱴᱩᱯᱟᱹᱴᱩ ᱛᱟᱠᱚ ᱛᱟᱦᱮᱱᱟ, ᱥᱟᱶᱛᱟ ᱞᱟᱹᱜᱤᱫ ᱠᱟᱹᱢᱤ ᱥᱟᱱᱟ ᱠᱚᱣᱟ᱾ ᱚᱱᱠᱟ ᱟᱹᱰᱤᱜᱟᱱ ᱠᱟᱹᱢᱤ ᱛᱟᱦᱮᱱᱟ, ᱡᱟᱦᱟᱸ ᱫᱚ ᱟᱵᱚ ᱮᱠᱞᱟ ᱛᱮᱵᱚᱱ ᱠᱟᱹᱢᱤ ᱫᱟᱲᱮᱭᱟᱜᱼᱟ ᱥᱟᱶᱛᱟ ᱞᱟᱹᱜᱤᱫ᱾ ᱟᱨᱦᱚᱸ ᱚᱱᱠᱟᱱᱟᱜ ᱟᱹᱰᱤᱜᱟᱱ ᱠᱟᱹᱢᱤ ᱜᱮ ᱛᱟᱦᱮᱱᱟ, ᱡᱟᱦᱟᱸ ᱠᱚᱫᱚ ᱮᱠᱞᱟ ᱛᱮᱫᱚ ᱵᱟᱝ ᱠᱟᱹᱢᱤᱭᱟ, ᱚᱱᱟ ᱫᱚ ᱟᱵᱚ ᱡᱩᱢᱤᱫ ᱠᱟᱛᱮ ᱵᱚᱱ ᱠᱟᱹᱢᱤ ᱞᱮ ᱮᱱᱟᱝ ᱜᱮ ᱚᱱᱟ ᱫᱚ ᱠᱟᱹᱢᱤᱭᱟ᱾ ᱟᱫᱚ ᱛᱤᱱ ᱡᱚᱦᱚᱜ ᱡᱩᱢᱤᱫ ᱠᱟᱛᱮ ᱠᱟᱹᱢᱤ ᱨᱮᱱᱟᱜ ᱢᱮᱱᱟᱜ ᱛᱟᱵᱚᱱᱟ, ᱚᱱᱟ ᱵᱮᱲᱟ ᱨᱮ ᱩᱱᱤ ᱡᱩᱫᱤ ᱠᱟᱹᱢᱤ ᱥᱟᱱᱟᱭᱮ ᱠᱟᱱᱟ, ᱩᱱᱤ ᱦᱚᱲ ᱵᱟᱭ ᱡᱩᱢᱤᱫ ᱫᱟᱲᱮᱭᱟᱠᱚ ᱠᱟᱱᱟ, ᱵᱟᱭ ᱥᱟᱢᱴᱟᱣ ᱫᱟᱲᱮᱭᱟᱠᱚ ᱠᱟᱱᱟ᱾ ᱪᱮᱫᱟᱜ ᱥᱮ ᱟᱵᱚ ᱥᱟᱶᱛᱟ ᱨᱮ ᱱᱚᱝᱠᱟ ᱟᱹᱰᱤᱜᱟᱱ ᱦᱚᱲᱜᱮ ᱢᱮᱱᱟᱜ ᱟᱠᱟᱫ ᱵᱚᱱᱟ, ᱡᱟᱦᱟᱸᱭ ᱠᱚᱫᱚ ᱟᱨ ᱢᱤᱫ ᱦᱚᱲᱟᱜ ᱠᱟᱛᱷᱟ ᱛᱮ ᱵᱟᱝ ᱪᱟᱞᱟᱜ ᱥᱟᱱᱟ ᱵᱚᱱᱟ, ᱩᱱᱤᱭᱟᱜ ᱠᱟᱛᱷᱟ ᱜᱮ ᱵᱟᱝ ᱟᱸᱡᱚᱢ ᱥᱟᱱᱟ ᱵᱚᱱᱟ᱾ ᱱᱚᱝᱠᱟ ᱜᱮ ᱟᱵᱚ ᱥᱟᱶᱛᱟ ᱨᱮ ᱡᱟᱦᱟᱸᱭ ᱜᱮ ᱢᱟᱨᱟᱝ ᱢᱟᱨᱟᱝ ᱠᱟᱹᱢᱤ ᱥᱟᱱᱟ ᱟᱠᱟᱫ ᱠᱚᱣᱟ, ᱩᱱᱠᱩ ᱠᱚᱫᱚ ᱟᱹᱰᱤᱜᱟᱱ ᱥᱴᱨᱟᱜᱚᱞ ᱠᱟᱛᱮ, ᱟᱹᱰᱤ ᱦᱟᱨᱠᱮᱛ ᱛᱮᱠᱚ ᱠᱟᱹᱢᱤ ᱦᱚᱴᱚ ᱟᱠᱟᱫ ᱵᱚᱱᱟ᱾ ᱛᱤᱱ ᱵᱷᱳᱨ ᱟᱠᱚ ᱡᱤᱣᱤᱫ ᱠᱚ ᱛᱟᱦᱮᱱᱟ, ᱩᱱ ᱵᱷᱳᱨ ᱫᱚ ᱩᱱᱠᱩᱣᱟᱜ ᱫᱟᱢ ᱜᱮ ᱵᱟᱵᱚ ᱵᱩᱡᱷᱟᱹᱣᱟ, ᱩᱱᱠᱩᱣᱟᱜ ᱜᱚᱱᱚᱝ ᱜᱮ ᱵᱟᱵᱚ ᱵᱩᱡᱷᱟᱹᱣᱟ᱾ ᱟᱠᱚ ᱡᱟᱦᱟᱸ ᱠᱚ ᱠᱟᱹᱢᱤ ᱠᱟᱱᱟ, ᱚᱱᱟ ᱜᱮ ᱵᱟᱝ ᱵᱚ ᱧᱮᱞ ᱧᱟᱢᱟ᱾ ᱟᱫᱚ ᱛᱤᱱ ᱡᱚᱦᱚᱜ ᱠᱚ ᱜᱚᱡ ᱢᱩᱪᱟᱹᱫᱚᱜᱼᱟ, ᱩᱱᱠᱩ ᱜᱚᱡ ᱢᱩᱪᱟᱹᱫ ᱮᱱ ᱛᱟᱭᱚᱢ ᱟᱠᱚᱣᱟᱜ ᱠᱟᱹᱢᱤ ᱨᱮᱱᱟᱜ ᱡᱟᱦᱟᱸ ᱢᱤᱫᱴᱟᱝ ᱵᱮᱥ ᱚᱨᱥᱚᱝ ᱥᱟᱶᱛᱟ ᱨᱮ ᱛᱟᱦᱮᱸ ᱫᱚᱦᱚᱜ ᱠᱟᱱᱟ, ᱚᱱᱟ ᱧᱮᱞ ᱠᱟᱛᱮ ᱛᱟᱭᱚᱢ ᱫᱚ ᱩᱱᱠᱩ ᱫᱚ ᱵᱚᱸᱜᱟ ᱞᱮᱠᱟ ᱵᱚᱱ ᱢᱟᱱᱟᱣᱮᱫ ᱠᱚᱣᱟ ᱥᱮ ᱵᱚᱸᱜᱟ ᱞᱮᱠᱟ ᱵᱚᱱ ᱵᱚᱸᱜᱟ ᱵᱩᱨᱩ ᱟᱠᱚ ᱠᱟᱱᱟ᱾ ᱟᱨ ᱟᱨᱦᱚᱸ ᱚᱱᱠᱟ ᱟᱹᱰᱤ ᱟᱹᱰᱤ ᱦᱚᱲ ᱥᱟᱶᱛᱟ ᱞᱟᱹᱜᱤᱫ ᱛᱮ ᱟᱹᱴᱩ ᱯᱟᱹᱴᱩ ᱛᱟᱦᱮᱸ ᱠᱟᱛᱮ ᱛᱤᱱᱟᱹᱜ ᱜᱟᱱ ᱠᱚ ᱠᱟᱹᱢᱤ ᱦᱚᱴᱚ ᱟᱠᱟᱫᱼᱟ ᱟᱨ ᱠᱟᱹᱢᱤ ᱠᱟᱛᱮ ᱠᱚ ᱜᱚᱡ ᱢᱩᱪᱟᱹᱫ ᱟᱠᱟᱱᱟ, ᱮᱠᱷᱮᱱ ᱩᱱᱠᱩ ᱟᱵᱚ ᱵᱟᱵᱚ ᱧᱮᱞ ᱧᱟᱢ ᱟᱠᱟᱫ ᱠᱚᱣᱟ᱾ ᱱᱤᱛᱚᱜ ᱫᱷᱟᱹᱵᱤᱡ ᱟᱵᱚᱣᱟᱜ ᱥᱟᱶᱛᱟ ᱨᱮᱫᱚ ᱱᱚᱝᱠᱟ ᱜᱮ ᱦᱮᱡ ᱟᱹᱜᱩ ᱟᱠᱟᱱᱟ ᱟᱨ ᱱᱤᱛᱚᱜ ᱦᱚᱸ ᱪᱟᱞᱟᱜ ᱠᱟᱱᱟ ᱡᱮ ᱡᱟᱦᱟᱸᱭ ᱠᱚ ᱥᱟᱶᱛᱟ ᱞᱟᱹᱜᱤᱫ ᱛᱮᱠᱚ ᱟᱹᱴᱩ ᱯᱟᱹᱴᱩᱜᱼᱟ, ᱥᱟᱶᱛᱟ ᱞᱟᱹᱜᱤᱫ ᱠᱟᱹᱢᱤ ᱠᱟᱱᱟ ᱠᱚ, ᱩᱱᱠᱩ ᱫᱚ ᱟᱵᱚ ᱫᱚ ᱧᱮᱞ ᱮᱨᱮᱲ ᱠᱚᱜᱮᱭᱟᱵᱚᱱ᱾ ᱱᱚᱜᱼᱚ ᱱᱚᱝᱠᱟ ᱟᱵᱚᱣᱟᱜ ᱥᱟᱶᱛᱟ ᱨᱮᱫᱚ ᱪᱟᱹᱞᱩ ᱟᱠᱟᱱᱟ᱾ ᱟᱨ ᱵᱚᱸᱜᱟ ᱵᱩᱨᱩ ᱠᱚᱦᱚᱸ ᱛᱤᱱ ᱡᱚᱦᱚᱜ ᱢᱟᱱᱮ ᱵᱟᱝᱠᱚ ᱥᱤᱫᱷᱟᱹ ᱫᱟᱲᱮ ᱠᱟᱜ ᱵᱚᱱᱟ, ᱵᱟᱝᱠᱚ ᱥᱩᱫᱷᱨᱟᱹᱣ ᱫᱟᱲᱮ ᱠᱟᱜ ᱵᱚᱱᱟ, ᱩᱱᱠᱩᱣᱟᱜ ᱠᱟᱛᱷᱟ ᱦᱚᱸ ᱟᱵᱚ ᱵᱟᱵᱚ ᱟᱸᱡᱚᱢ ᱫᱟᱲᱮ ᱠᱟᱣᱫᱟ, ᱮᱱᱠᱷᱟᱱ ᱟᱨ ᱢᱤᱫᱴᱟᱝ ᱢᱟᱢᱩᱞᱤ ᱢᱟᱹᱱᱢᱤ ᱟᱨ ᱪᱮᱫ ᱮ ᱪᱤᱠᱟᱹᱭᱟ? ᱚᱱᱟᱛᱮ ᱟᱵᱚ ᱥᱟᱶᱛᱟ ᱫᱚ ᱟᱹᱰᱤ ᱜᱮ ᱢᱩᱥᱠᱤᱞ ᱛᱮ ᱞᱟᱦᱟᱜ ᱠᱟᱱᱟ᱾ ᱪᱮᱫᱟᱜ ᱥᱮ ᱡᱟᱦᱟᱱᱟᱜ ᱵᱮᱥ ᱡᱤᱱᱤᱥ ᱵᱚ ᱧᱮᱞᱟ, ᱚᱱᱟ ᱦᱚᱸ ᱵᱟᱝᱜᱮ ᱟᱯᱱᱟᱨ ᱥᱟᱱᱟ ᱵᱚᱱᱟ, ᱟᱨ ᱡᱟᱦᱟᱸᱭ ᱵᱮᱥ ᱠᱚ ᱠᱟᱹᱢᱤ ᱠᱟᱱᱟ, ᱚᱱᱟ ᱦᱚᱸ ᱵᱟᱝᱜᱮ ᱟᱯᱱᱟᱨ ᱥᱟᱱᱟ ᱵᱚᱱᱟ᱾ ᱱᱚᱜᱼᱚ ᱱᱚᱣᱟ ᱠᱷᱟᱹᱛᱤᱨ ᱛᱮ ᱟᱵᱚᱣᱟᱜ ᱥᱟᱶᱛᱟ ᱫᱚ ᱟᱹᱰᱤ ᱜᱮ ᱵᱟᱹᱭ ᱵᱟᱹᱭ ᱛᱮ, ᱟᱹᱰᱤ ᱜᱮ ᱠᱮᱴᱮᱡ ᱛᱮ ᱢᱟᱲᱟᱝ ᱛᱮ ᱞᱟᱦᱟᱜ ᱠᱟᱱᱟ᱾ ᱯᱟᱞᱮ ᱵᱮᱥ ᱞᱟᱹᱜᱤᱫ ᱜᱮ, ᱚᱠᱚᱭ ᱵᱟᱰᱟᱭ᱾ ᱛᱚᱵᱮ ᱵᱤᱫᱩ ᱪᱟᱸᱫᱟᱱᱟᱜ ᱠᱟᱹᱦᱱᱤ ᱱᱚᱜᱼᱚ ᱱᱚᱝᱠᱟ, ᱦᱚᱲ ᱠᱚ ᱪᱮᱸᱜᱷᱟ ᱪᱤᱨᱜᱟᱹᱞ ᱠᱚ ᱞᱟᱹᱜᱤᱫ ᱜᱮᱠᱤᱱ ᱚᱯᱮᱞ ᱞᱮᱱ ᱛᱟᱦᱮᱸᱫ᱾ ᱟᱹᱰᱤ ᱦᱚᱲ ᱜᱮ ᱵᱤᱫᱩ ᱪᱟᱸᱫᱟᱱ ᱫᱚ ᱢᱤᱫᱴᱟᱝ ᱠᱚᱱᱴᱨᱳᱵᱷᱟᱨᱥᱤ ᱠᱮᱨᱮᱠᱴᱟᱨ ᱞᱮᱠᱟ ᱛᱮᱠᱚ ᱧᱮᱞ ᱠᱟᱱᱟ᱾ ᱟᱹᱰᱤ ᱦᱚᱲ ᱠᱚ ᱢᱮᱱᱟ ᱵᱤᱫᱩ ᱪᱟᱸᱫᱟᱱ ᱫᱚ ᱜᱩᱨᱩ ᱜᱚᱢᱠᱮ ᱨᱤᱱ ᱚᱱᱟ ᱜᱟᱭᱟᱱ ᱨᱤᱱ ᱠᱮᱨᱮᱠᱴᱟᱨ ᱠᱟᱱᱟ ᱠᱤᱱ᱾ ᱤᱠᱷᱟᱹᱱ ᱡᱟᱦᱟᱸ ᱚᱱᱟ ᱯᱚᱛᱚᱵ ᱠᱚ ᱯᱟᱲᱦᱟᱣ ᱠᱟᱛᱮ ᱵᱟᱲᱟᱭᱮᱱᱟ ᱡᱮ ᱜᱩᱨᱩ ᱜᱚᱢᱠᱮ ᱫᱚ ᱚᱱᱟ ᱞᱟᱦᱟ ᱠᱷᱚᱱ ᱵᱤᱫᱩ ᱪᱟᱸᱫᱟᱱ ᱤᱫᱤ ᱠᱟᱛᱮ ᱫᱚᱭ ᱟᱸᱡᱚᱢ ᱟᱠᱟᱫ ᱛᱟᱦᱮᱱᱚᱜ, ᱜᱟᱹᱠᱷᱩᱲ ᱜᱚᱢᱠᱮ ᱠᱚᱴᱷᱮᱱ ᱟᱸᱡᱚᱢ ᱟᱠᱟᱫ ᱛᱟᱦᱮᱱᱚᱜ, ᱦᱟᱲᱟᱢ ᱦᱟᱯᱲᱟᱢ ᱠᱚᱴᱷᱮᱱ ᱟᱸᱡᱚᱢ ᱟᱠᱟᱫ ᱛᱟᱦᱮᱱᱚᱜ᱾ ᱟᱫᱚ ᱚᱱᱟ ᱠᱚ ᱦᱚᱛᱮ ᱛᱮᱜᱮ ᱱᱚᱣᱟ ᱵᱤᱫᱩ ᱪᱟᱸᱫᱟᱱ ᱜᱟᱭᱟᱱ ᱯᱩᱛᱷᱤ ᱨᱮ ᱱᱩᱠᱤᱱ ᱵᱤᱫᱩ ᱪᱟᱸᱫᱟᱱᱟᱜ ᱵᱚᱸᱜᱟ ᱵᱩᱨᱩ ᱵᱤᱫᱩ ᱪᱟᱸᱫᱟᱱ ᱵᱚᱸᱜᱟ ᱵᱩᱨᱩᱣᱟᱜ ᱠᱟᱛᱷᱟ ᱞᱮᱠᱟᱛᱮ ᱚᱞ ᱥᱚᱫᱚᱨ ᱟᱠᱟᱫᱼᱟ᱾ ᱢᱟ ᱮᱱᱠᱷᱟᱱ ᱛᱮᱦᱮᱧ ᱫᱚ ᱵᱤᱫᱩ ᱪᱟᱸᱫᱟᱱᱟᱜ ᱜᱟᱭᱟᱱ ᱯᱩᱛᱷᱤ ᱨᱮᱱᱟᱜ ᱡᱟᱦᱟᱸ ᱠᱟᱹᱦᱱᱤ ᱞᱟᱹᱭ ᱥᱟᱰᱮᱭᱟᱫ ᱵᱚᱱᱟᱹᱧ, ᱱᱚᱣᱟ ᱫᱚ ᱱᱤᱱᱟᱹᱝ ᱜᱮ᱾ ᱟᱨ ᱡᱟᱦᱟᱸ ᱜᱮ ᱠᱟᱹᱦᱱᱤ ᱢᱮᱱᱟᱜ ᱟᱠᱟᱫᱼᱟ, ᱯᱟᱴ ᱯᱟᱴ ᱢᱮᱱᱟᱜ ᱟᱠᱟᱫᱼᱟ, ᱚᱱᱟ ᱠᱚᱨᱮ ᱠᱷᱚᱱ ᱟᱸᱡᱚᱢ ᱠᱟᱛᱮ ᱦᱚᱸ ᱪᱮᱫᱚᱜ ᱛᱟᱵᱚᱱ ᱯᱮ᱾ ᱟᱨ ᱯᱟᱹᱴᱷᱩᱣᱟᱹ ᱠᱚ ᱱᱚᱣᱟ ᱠᱚᱨᱮ ᱠᱷᱚᱱ ᱱᱟᱥᱮ ᱜᱚᱲᱚ ᱯᱮ ᱧᱟᱢᱟ ᱢᱮᱱᱛᱮ ᱤᱧᱟᱹᱜ ᱟᱸᱥ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾